ᱤᱥᱚᱨ ᱠᱷᱚᱱ ᱥᱟᱺᱜᱤᱧ ᱛᱮᱧ ᱥᱮᱱ ᱞᱮᱱ, ᱱᱤᱛᱤᱧ ᱨᱩᱣᱟᱹᱲᱟ᱾ ᱠᱟᱹᱭ ᱤᱭᱟᱹᱛᱮ ᱦᱚᱨ ᱡᱤᱞᱤᱧ ᱞᱮᱱ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱟᱭᱢᱟ ᱪᱮᱛᱟᱜ ᱫᱤᱱ ᱯᱟᱨᱚᱢᱮᱱ, ᱱᱤᱛᱤᱧ ᱨᱩᱣᱟᱹᱲᱟ᱾ ᱢᱮᱫ ᱫᱟᱜ ᱡᱚᱨᱚᱭ ᱛᱮᱧ ᱠᱟᱥᱛᱟᱜᱼᱟ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱱᱤᱛ ᱫᱚᱧ ᱞᱟᱸᱜᱟ ᱪᱟᱵᱟᱣᱟᱠᱟᱱ, ᱱᱤᱛ ᱜᱮᱧ ᱨᱩᱣᱟᱹᱲᱟ᱾ ᱩᱱᱤ ᱫᱩᱞᱟᱹᱲ ᱨᱮᱧ ᱵᱤᱥᱣᱟᱹᱥᱚᱜ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱛᱮ, ᱢᱚᱱ ᱱᱤᱡᱚᱨ ᱜᱮᱛᱤᱧ, ᱫᱟᱲᱮ ᱚᱪᱚᱧ ᱢᱮ᱾ ᱫᱟᱲᱮ ᱟᱨ ᱟᱥ ᱟᱨᱚᱭ ᱛᱤᱧ ᱢᱮ, ᱯᱨᱚᱵᱷᱩᱧ ᱨᱩᱣᱟᱹᱲ ᱠᱟᱱ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱟᱹᱨᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱤᱱᱟᱹ ᱛᱟᱭᱚᱢ 10 ᱠᱟᱹᱞᱤ ᱨᱮ ᱢᱮᱱᱫᱟ, ᱟᱯᱮ ᱟᱯᱮ ᱛᱟᱞᱟᱨᱮ ᱵᱚᱭᱦᱟ ᱞᱮᱠᱟ ᱫᱩᱯᱩᱞᱟᱹᱲ ᱯᱮ, ᱟᱨ ᱟᱯᱱᱟᱨ ᱠᱷᱚᱱ ᱮᱴᱟᱜ ᱦᱚᱸᱠᱚ ᱵᱟᱹᱲᱛᱤ ᱢᱟᱱᱚᱛ ᱠᱚᱯᱮ᱾ ᱟᱯᱮ ᱟᱯᱮ ᱛᱟᱞᱟᱨᱮ ᱵᱟᱹᱲᱛᱤ ᱫᱩᱞᱟᱹᱲ ᱦᱩᱭᱩᱜ᱾ ᱤᱧᱤᱧ ᱞᱟᱹᱴᱩᱣᱟ ᱚᱱᱟ ᱫᱚ ᱵᱟᱝ, ᱟᱢ ᱠᱷᱚᱱ ᱮᱴᱟᱜᱤᱡ ᱞᱟᱹᱴᱩ ᱢᱟᱱᱟᱣᱮᱢ, ᱟᱢ ᱠᱷᱚᱱ ᱡᱮᱢᱚᱱ ᱮᱴᱟᱜᱤᱡ ᱵᱟᱹᱲᱛᱤᱢ ᱢᱟᱱ ᱟᱨ ᱢᱟᱱᱚᱛᱮᱢ ᱮᱢ ᱫᱟᱲᱮᱭᱟᱜᱼᱟ᱾ ᱢᱟᱱᱚᱛ ᱠᱚᱯᱮ, ᱟᱯᱮ ᱛᱟᱞᱟᱨᱮ ᱵᱚᱭᱦᱟ ᱞᱮᱠᱟ ᱫᱩᱯᱩᱞᱟᱹᱲ ᱯᱮ, ᱟᱨ ᱟᱯᱱᱟᱨ ᱠᱷᱚᱱ ᱮᱴᱟᱜ ᱠᱚ ᱵᱟᱹᱲᱛᱤ ᱫᱩᱞᱟᱹᱲ ᱠᱚᱯᱮ, ᱢᱟᱱᱚᱛ ᱠᱚᱯᱮ᱾ ᱢᱤᱫ ᱫᱚᱢ ᱢᱤᱫᱴᱮᱱ ᱜᱷᱚᱴᱱᱟᱧ ᱟᱸᱡᱚᱢ ᱞᱮᱫᱟ, ᱱᱚᱣᱟ ᱫᱚ ᱥᱟᱹᱨᱤ ᱜᱷᱚᱴᱱᱟ ᱠᱟᱱᱟ᱾ ᱢᱤᱫᱴᱮᱡ ᱜᱚ ᱵᱟᱵᱟ, ᱢᱤᱫᱴᱮᱱ ᱢᱟᱱᱮ ᱡᱩᱨᱤᱯᱟᱹᱨᱤ ᱦᱚᱲ, ᱩᱱᱠᱤᱱ ᱚᱠᱟ ᱛᱮᱪᱚ ᱠᱤᱱ ᱪᱟᱞᱟᱜ ᱠᱟᱱᱟ᱾ ᱟᱨ ᱪᱟᱞᱟᱣ ᱪᱟᱞᱟᱣ ᱢᱤᱫᱴᱷᱮᱱ ᱫᱚᱠᱟᱱ ᱦᱮᱡ ᱮᱱᱟ᱾ ᱟᱫᱚ ᱫᱚᱠᱟᱱ ᱴᱷᱮᱡ ᱛᱤᱸᱜᱩ ᱠᱟᱛᱮ ᱵᱟᱵᱟ ᱦᱚᱲ ᱫᱚ ᱪᱮᱫ ᱠᱟᱱᱟ, ᱫᱚᱠᱟᱱ ᱵᱷᱤᱛᱨᱤ ᱛᱮᱭ ᱪᱟᱞᱟᱣ ᱮᱱᱟᱭ, ᱵᱚᱞᱚᱭᱮᱱᱟᱭ᱾ ᱟᱨ ᱵᱚᱞᱚ ᱠᱟᱛᱮ ᱚᱸᱰᱮ ᱪᱮᱫ ᱠᱚᱪᱚᱭ ᱥᱚᱭᱫᱟ ᱵᱟᱲᱟᱭᱮᱫᱟ᱾ ᱩᱱᱤ ᱨᱮᱱ ᱚᱲᱟᱜ ᱦᱚᱲ ᱫᱚ ᱠᱟᱨ ᱨᱮᱜᱮ ᱢᱮᱱᱟᱭᱟ᱾ ᱟᱨ ᱫᱩᱲᱩᱵ ᱟᱠᱟᱱᱟᱭ, ᱫᱩᱲᱩᱵ ᱟᱠᱟᱱᱟᱭ᱾ ᱢᱤᱫ ᱜᱷᱟᱹᱲᱤᱡ ᱵᱟᱫ ᱠᱷᱟᱱ ᱜᱮ ᱯᱩᱱᱭᱟ ᱦᱚᱲ ᱚᱸᱰᱮ ᱠᱚ ᱦᱮᱡ ᱮᱱᱟ᱾ ᱟᱨ ᱩᱱᱤ ᱜᱚᱜᱚ ᱦᱚᱲ ᱠᱚ ᱢᱮᱛᱟᱭ ᱠᱟᱱᱟ, "ᱚᱦᱚᱧ ᱢᱮᱱ ᱠᱮᱭᱟ, ᱟᱵᱮᱱ ᱫᱚᱵᱮᱱ ᱵᱟᱰᱟᱭ ᱥᱮ ᱵᱟᱝ, ᱟᱵᱮᱱᱟᱜ ᱜᱟᱹᱰᱤ ᱨᱮᱱᱟᱝ ᱛᱟᱭᱚᱢ ᱨᱮᱱᱟᱝ ᱴᱟᱭᱟᱨ ᱫᱚ ᱯᱟᱢᱪᱟᱨ ᱟᱠᱟᱱᱟ᱾ ᱟᱫᱚ ᱟᱢ ᱡᱩᱫᱤ ᱯᱟᱨᱢᱤᱥᱚᱱ ᱮᱢ ᱮᱢᱟ ᱞᱮᱠᱷᱟᱱ, ᱟᱞᱮ ᱫᱚ ᱱᱚᱣᱟ ᱪᱟᱨᱪ ᱨᱮᱱ ᱠᱟᱱᱟᱞᱮ, ᱱᱚᱣᱟ ᱪᱟᱨᱪ ᱨᱮᱱ ᱦᱚᱲ ᱠᱟᱱᱟᱞᱮ, ᱱᱚᱝᱠᱟ ᱛᱮᱞᱮ ᱪᱟᱞᱟᱜ ᱠᱟᱱ ᱛᱟᱦᱮᱸ ᱠᱟᱱᱟ, ᱱᱚᱸᱰᱮ ᱞᱮ ᱧᱮᱞ ᱠᱮᱫᱟ ᱡᱮ ᱟᱢᱟᱜ ᱱᱚᱣᱟ ᱜᱟᱹᱰᱤ ᱨᱮᱱᱟᱝ ᱪᱟᱠᱟ ᱯᱟᱢᱪᱟᱨ ᱟᱠᱟᱱᱟ, ᱚᱦᱚᱧ ᱢᱮᱱ ᱠᱮᱭᱟ ᱟᱢᱨᱮᱱ ᱵᱟᱵᱟ ᱦᱚᱲ ᱢᱮᱱᱟᱭ ᱥᱮ ᱵᱟᱹᱱᱩᱭᱟ ᱥᱚᱸᱜᱮ ᱨᱮ, ᱡᱩᱫᱤ ᱪᱮᱫ ᱞᱮᱠᱟ ᱡᱩᱫᱤ ᱚᱱᱩᱢᱚᱛᱤᱢ ᱮᱢᱟ ᱞᱮᱠᱷᱟᱡ ᱱᱚᱣᱟ ᱞᱮ ᱴᱷᱤᱠ ᱠᱟᱛᱟᱢᱟ᱾ ᱟᱫᱚ ᱢᱮᱱᱫᱟ, "ᱴᱷᱤᱠ ᱜᱮᱭᱟ᱾" ᱪᱟᱹᱵᱷᱤ ᱮᱢᱟᱫ ᱠᱚᱣᱟ, ᱴᱨᱟᱝᱠ ᱠᱚ ᱡᱷᱤᱡ ᱠᱮᱫᱟ, ᱚᱱᱟ ᱠᱷᱚᱡ ᱴᱟᱭᱟᱨ ᱠᱚ ᱩᱰᱩᱠ ᱠᱮᱫᱟ, ᱱᱚᱣᱟᱴᱟᱜ ᱠᱚ ᱨᱟᱲᱟ ᱠᱮᱫᱟ, ᱱᱟᱣᱟ ᱠᱚ ᱞᱟᱜᱟᱣ ᱮᱫᱟ, ᱟᱨ ᱩᱱᱤ ᱡᱚᱭ ᱢᱟᱹᱥᱤ ᱠᱟᱛᱮ ᱩᱱᱤ ᱴᱷᱮᱱ ᱠᱚ ᱪᱟᱞᱟᱣ, ᱚᱸᱰᱮ ᱠᱷᱚᱡ ᱠᱚ ᱪᱟᱞᱟᱣ ᱮᱱᱟ᱾ ᱛᱤᱨᱮ ᱡᱟᱶᱟᱭ ᱠᱚᱲᱟᱭ ᱦᱮᱡ ᱮᱱᱟ, ᱟᱫᱚ ᱱᱩᱭ ᱞᱟᱹᱭ ᱟᱫᱮᱭᱟ, "ᱱᱚᱝᱠᱟ ᱱᱚᱝᱠᱟ ᱜᱷᱚᱴᱱᱟ ᱜᱷᱟᱴᱟᱣ ᱮᱱᱟ᱾" ᱟᱫᱚ ᱚᱠᱚᱭ ᱠᱚᱠᱚ ᱛᱟᱦᱮᱸ ᱠᱟᱱᱟ? ᱦᱚᱸ, ᱱᱚᱣᱟ ᱪᱟᱨᱪ ᱨᱮᱱ ᱠᱚ ᱛᱟᱦᱮᱸ ᱠᱟᱱᱟ, ᱱᱚᱣᱟ ᱠᱟᱹᱞᱤᱥᱤᱭᱟ ᱨᱮᱱ ᱦᱚᱲ ᱠᱚ ᱛᱟᱦᱮᱸ ᱠᱟᱱᱟ᱾ ᱚᱱᱟ ᱠᱟᱹᱞᱤᱥᱤᱭᱟ ᱨᱮᱱ ᱯᱟᱥᱴᱚᱨ ᱩᱱᱤ ᱵᱟᱵᱟ ᱦᱚᱲ ᱯᱷᱳᱱ ᱠᱟᱛᱮ ᱢᱮᱛᱟᱭ ᱠᱟᱱᱟ, "ᱦᱟᱭ ᱨᱮ, ᱟᱢᱨᱮᱱ ᱠᱟᱹᱞᱤᱥᱤᱭᱟ ᱨᱮᱱ ᱢᱮᱢᱵᱟᱨ ᱫᱚ ᱛᱤᱱᱟᱹᱜ ᱢᱚᱡᱽ ᱢᱚᱡᱽ ᱠᱟᱛᱷᱟᱢ ᱪᱮᱫ ᱟᱠᱚ ᱠᱟᱱᱟ᱾ ᱱᱚᱰᱮ ᱱᱚᱝᱠᱟ ᱜᱷᱚᱴᱱᱟ ᱜᱷᱟᱴᱟᱣ ᱮᱱᱟ, ᱥᱩᱨ ᱫᱤᱱ ᱜᱮ ᱤᱧ ᱫᱚ ᱨᱩᱣᱟᱹ ᱠᱟᱛᱮᱧ ᱵᱮᱨᱮᱫ ᱦᱮᱡ ᱟᱠᱟᱱᱟ, ᱦᱚᱥᱯᱤᱴᱟᱞ ᱠᱷᱚᱱᱤᱧ ᱦᱮᱡ ᱟᱠᱟᱱᱟ᱾ ᱯᱟᱥᱮᱡ ᱚᱱᱟ ᱴᱟᱭᱟᱨ ᱫᱚ ᱤᱧ ᱫᱚ ᱨᱟᱲᱟ ᱜᱮ ᱚᱦᱚᱧ ᱨᱟᱲᱟ ᱫᱟᱲᱮ ᱠᱮᱭᱟ, ᱮᱠᱮᱱᱤᱧ ᱧᱮᱞ ᱠᱮᱭᱟ ᱦᱚᱛᱮᱡ ᱱᱚᱰᱮ ᱫᱚ ᱦᱟᱭ ᱨᱮ ᱱᱚᱣᱟ ᱴᱟᱭᱟᱨ ᱢᱟ ᱯᱷᱞᱮᱴ ᱟᱠᱟᱱ ᱛᱤᱧ, ᱦᱚᱭ ᱢᱟ ᱪᱟᱵᱟᱣ ᱟᱠᱟᱱ ᱛᱤᱧ, ᱦᱩᱭ ᱫᱟᱲᱮᱭᱟᱜᱼᱟ ᱯᱟᱥᱮᱡ ᱡᱟᱦᱟᱸ ᱥᱮᱫ ᱠᱷᱚᱱ ᱜᱚᱲᱚᱧ ᱦᱟᱛᱟᱣ ᱠᱮᱭᱟ᱾ ᱢᱮᱱᱠᱷᱟᱱ ᱧᱮᱞ ᱢᱮ, ᱥᱮᱨᱢᱟ ᱜᱚᱰᱮᱛ ᱫᱚ ᱟᱢᱨᱮᱱ ᱠᱟᱹᱞᱤᱥᱤᱭᱟ ᱨᱮᱱ ᱯᱩᱱᱭᱟ ᱡᱩᱣᱟᱹᱱ ᱠᱚ ᱱᱚᱰᱮᱭ ᱠᱳᱞ ᱠᱮᱫ ᱠᱚᱣᱟ ᱟᱨ ᱪᱮᱫ ᱞᱮᱠᱟᱛᱮ ᱚᱸᱰᱮ ᱠᱚ ᱜᱚᱲᱚ ᱟᱹᱫᱤᱧᱟ᱾ ᱜᱚᱲᱚ ᱜᱚᱯᱚᱲᱚᱜ ᱯᱮ, ᱜᱚᱲᱚ ᱜᱚᱯᱚᱲᱚᱜ ᱯᱮ᱾ ᱢᱤᱫᱴᱮᱱ ᱦᱚᱲ ᱡᱩᱫᱤ ᱵᱟᱭ ᱠᱷᱚᱡᱚᱜ ᱠᱟᱱ ᱜᱚᱲᱚ, ᱮᱱ ᱨᱮᱦᱚᱸ ᱜᱚᱲᱚᱣᱟᱭ ᱢᱮ᱾ ᱡᱟᱦᱟᱸ ᱨᱮᱜᱮᱢ ᱜᱚᱲᱚᱣᱟᱭ, ᱛᱚᱵᱮ ᱡᱟᱹᱨᱩᱲ ᱩᱱᱤ ᱫᱚ ᱨᱟᱹᱥᱠᱟᱹᱭ ᱟᱹᱭᱠᱟᱹᱣᱟ, ᱦᱮᱸ ᱥᱮ ᱵᱟᱝ? ᱟᱵᱚ ᱫᱚ ᱢᱟᱨᱥᱟᱞ ᱨᱮᱱ ᱜᱤᱫᱽᱨᱟᱹ ᱠᱟᱱᱟ ᱵᱚᱱ᱾ ᱟᱵᱚ ᱫᱚ ᱡᱟᱦᱟᱸᱭ ᱢᱩᱦᱤᱢ ᱨᱮ ᱯᱟᱲᱟᱣ ᱟᱠᱟᱱ, ᱩᱱᱤ ᱦᱚᱲ ᱜᱚᱲᱚ ᱦᱚᱲ ᱠᱟᱱᱟ ᱵᱚᱱ᱾ ᱟᱢᱟᱜ ᱠᱟᱹᱢᱤ ᱵᱟᱹᱜᱤ ᱠᱟᱛᱮ ᱩᱱᱤᱢ ᱜᱚᱲᱚᱣᱟᱭ ᱠᱷᱟᱡ, ᱤᱥᱥᱚᱨ ᱵᱟᱵᱟ ᱚᱱᱟ ᱠᱟᱹᱢᱤ ᱛᱮᱭ ᱥᱟᱨᱦᱟᱣᱚᱜᱼᱟ᱾ ᱦᱟᱞᱮᱞᱩᱭᱟ! ᱟᱵᱚ ᱫᱚ ᱚᱱᱮ ᱚᱱᱠᱟᱱ ᱞᱟᱹᱜᱤᱫ ᱵᱚᱱ ᱦᱚᱦᱚ ᱦᱚᱪᱚ ᱟᱠᱟᱱᱟ᱾ ᱤᱱᱟᱹ ᱛᱟᱭᱚᱢ ᱡᱩᱫᱤ 11 ᱠᱟᱹᱞᱤ ᱨᱮᱵᱚᱱ ᱧᱮᱞ ᱞᱮᱠᱷᱟᱡ, ᱯᱨᱚᱵᱷᱩ ᱥᱮᱡ ᱡᱟᱣ ᱜᱷᱩᱲᱤ ᱟᱯᱮᱭᱟᱜ ᱢᱚᱱ ᱟᱦᱠᱟᱣᱚᱜ ᱛᱟᱯᱮ ᱢᱟ, ᱟᱯᱮᱭᱟᱜ ᱚᱱᱛᱚᱨ ᱫᱚ ᱵᱷᱚᱠᱛᱤ ᱛᱮ ᱯᱮᱨᱮᱡ ᱛᱟᱦᱮᱱ ᱢᱟ, ᱟᱨ ᱯᱨᱚᱵᱷᱩᱣᱟᱜ ᱠᱟᱹᱢᱤ ᱨᱮ ᱞᱟᱹᱜᱤᱭᱟᱹ ᱯᱟᱲᱟᱣ ᱟᱠᱟᱱ ᱛᱟᱦᱮᱱ ᱯᱮ᱾ ᱱᱚᱣᱟ ᱠᱚ ᱵᱷᱟᱹᱜᱤ ᱠᱟᱹᱢᱤ, ᱱᱚᱣᱟ ᱫᱩᱞᱟᱹᱲ ᱞᱟᱹᱜᱤᱫ ᱟᱵᱚ ᱞᱟᱹᱜᱤᱫ, ᱟᱵᱚ ᱠᱷᱚᱱ ᱚᱱᱟ ᱢᱳᱴᱤᱵᱷᱮᱥᱚᱱ ᱫᱚ ᱚᱠᱟ ᱠᱷᱚᱱ ᱦᱤᱡᱩᱜᱼᱟ, ᱥᱮ ᱩᱥᱠᱩᱨ ᱫᱚ ᱚᱠᱟ ᱠᱷᱚᱱ ᱦᱤᱡᱩᱜᱼᱟ? ᱪᱮᱫ ᱤᱭᱟᱹ ᱛᱮᱵᱚᱱ ᱫᱩᱞᱟᱹᱲᱟ? ᱪᱮᱫ ᱤᱭᱟᱹᱛᱮ ᱟᱵᱚ ᱛᱟᱞᱟᱨᱮ ᱵᱷᱟᱹᱜᱤ ᱠᱟᱹᱢᱤ ᱛᱟᱦᱮᱱ ᱡᱟᱹᱨᱩᱲᱟ? ᱱᱚᱣᱟ ᱤᱭᱟᱹᱛᱮ ᱱᱚᱰᱮ 11 ᱠᱟᱹᱞᱤ ᱨᱮ ᱪᱮᱫ ᱮ ᱢᱮᱱ ᱮᱫᱟ? 11 ᱠᱟᱹᱞᱤ ᱨᱮ ᱱᱚᱰᱮ ᱢᱮᱱᱫᱟᱭ ᱱᱚᱰᱮ, ᱟᱨ ᱯᱨᱚᱵᱷᱩᱣᱟᱜ ᱠᱟᱹᱢᱤ ᱨᱮ ᱞᱟᱹᱜᱤᱭᱟᱹ ᱯᱟᱲᱟᱣ ᱟᱠᱟᱭ ᱛᱟᱦᱮᱱ ᱯᱮ᱾ ᱯᱨᱚᱵᱷᱩᱣᱟᱜ ᱠᱟᱹᱢᱤ ᱨᱮ ᱞᱟᱹᱜᱤᱭᱟᱹ ᱯᱟᱲᱟᱣ ᱟᱠᱟᱭ ᱛᱟᱦᱮᱱ ᱯᱮ᱾ ᱟᱯᱮ ᱯᱮ ᱫᱩᱞᱟᱹᱲᱮᱫ ᱠᱚ ᱮᱴᱟᱜ ᱠᱚ ᱦᱚᱲ, ᱱᱚᱣᱟ ᱫᱚ ᱚᱠᱚᱭᱟᱜ ᱠᱟᱹᱢᱤ ᱠᱟᱱᱟ? ᱚᱠᱚᱭᱟᱜ ᱠᱟᱹᱢᱤ ᱯᱮ ᱠᱟᱹᱢᱤᱭᱮᱫᱟ? ᱱᱚᱰᱮ ᱢᱮᱱᱫᱟ, ᱯᱨᱚᱵᱷᱩᱣᱟᱜ ᱠᱟᱹᱢᱤ ᱯᱮ ᱠᱟᱹᱢᱤᱭᱮᱫᱟ᱾ ᱟᱢ ᱡᱮ ᱦᱩᱱᱤ ᱫᱩᱞᱟᱹᱲᱮᱢ, ᱥᱮ ᱟᱢ ᱦᱟᱹᱱᱤ ᱫᱩᱞᱟᱹᱲᱮᱢ, ᱱᱟᱹᱭ ᱱᱟᱹᱭ ᱫᱩᱞᱟᱹᱲᱮᱢ, ᱚᱠᱚᱭ ᱢᱮᱱ ᱟᱠᱟᱫ ᱵᱚᱱᱟ ᱱᱚᱣᱟ? ᱛᱤᱱᱟᱹᱜ ᱦᱚᱲ ᱱᱚᱰᱮ ᱥᱚᱨᱠᱟᱨᱤ ᱚᱯᱷᱤᱥ ᱠᱚᱨᱮ ᱵᱚᱱ ᱱᱩᱠᱨᱤᱭᱟ? ᱟᱵᱚ ᱛᱟᱞᱟᱨᱮ, ᱟᱵᱚ ᱪᱮᱛᱟᱱ ᱨᱮ ᱵᱚᱥ ᱠᱚ ᱢᱮᱱᱟᱜ ᱠᱚᱣᱟ, ᱦᱮᱸ ᱥᱮ ᱵᱟᱝ? ᱡᱟᱦᱟᱸᱭ ᱡᱩᱫᱤ ᱯᱮ ᱥᱠᱩᱞ ᱴᱤᱪᱟᱨ ᱠᱟᱱ ᱛᱟᱦᱮᱸ ᱠᱷᱟᱱ, ᱦᱮᱰ ᱢᱟᱥᱴᱟᱨ ᱠᱚ ᱢᱮᱱᱟᱜ ᱠᱚᱣᱟ, ᱥᱮ ᱮᱡᱩᱠᱮᱥᱚᱱ ᱰᱤᱯᱟᱨᱴᱢᱮᱱᱴ ᱢᱮᱱᱟᱜ ᱠᱚᱣᱟ, ᱩᱱᱠᱩ ᱛᱟᱱᱠᱷᱟ ᱠᱚ ᱮᱢᱟ ᱵᱚᱱ ᱠᱟᱱᱟ, ᱦᱮᱸ ᱥᱮ ᱵᱟᱝ? ᱟᱨ ᱚᱱᱟ ᱤᱭᱟᱹᱛᱮ ᱟᱵᱚ ᱵᱚᱱ ᱱᱚᱠᱨᱤᱭᱮᱫᱟ, ᱵᱚᱱ ᱪᱟᱹᱠᱨᱤᱭᱮᱫᱟ, ᱟᱨ ᱚᱸᱰᱮ ᱵᱚᱱ ᱠᱟᱹᱢᱤ ᱠᱟᱱᱟ, ᱦᱮᱸ ᱥᱮ ᱵᱟᱝ? ᱚᱱᱠᱟ ᱞᱮᱠᱟᱜᱮ ᱟᱵᱚ ᱫᱩᱯᱩᱞᱟᱹᱲ, ᱟᱵᱚ ᱛᱟᱞᱟᱨᱮ ᱫᱩᱯᱩᱞᱟᱹᱲ ᱫᱚ ᱚᱠᱚᱭ ᱦᱩᱠᱩᱢ ᱟᱠᱟᱣᱟᱫ ᱵᱚᱱᱟ? ᱚᱠᱚᱭᱟᱜ ᱦᱩᱠᱩᱢ ᱵᱚᱱ ᱢᱟᱱᱟᱣ ᱮᱫᱟ? ᱯᱨᱚᱵᱷᱩᱣᱟᱜ ᱦᱩᱠᱩᱢ ᱵᱚᱱ ᱢᱟᱱᱟᱣ ᱮᱫᱟ᱾ ᱱᱚᱰᱮ ᱢᱮᱱ ᱮᱫᱟ, ᱟᱵᱚ ᱛᱟᱞᱟᱨᱮ ᱪᱮᱫ ᱠᱟᱨᱚᱱ ᱛᱮᱵᱚᱱ ᱫᱩᱞᱟᱹᱲᱟ? ᱟᱵᱚ ᱪᱮᱫ ᱤᱭᱟᱹ ᱛᱮᱵᱚᱱ ᱢᱳᱴᱤᱵᱷᱮᱴᱚᱜᱼᱟ? ᱢᱳᱴᱤᱵᱷᱮᱥᱚᱱ ᱨᱮᱱᱟᱜ ᱠᱟᱨᱚᱱ ᱫᱚ ᱱᱚᱣᱟ ᱠᱟᱱᱟ ᱡᱮ ᱯᱨᱚᱵᱷᱩᱣᱟᱜ ᱠᱟᱹᱢᱤ ᱨᱮ ᱞᱟᱹᱜᱽᱭᱟᱹ ᱯᱟᱲᱟᱣ ᱟᱠᱟᱱ ᱛᱟᱦᱮᱱ ᱯᱮ᱾ ᱱᱚᱣᱟ ᱛᱤᱱᱟᱹᱜ ᱠᱟᱛᱷᱟ ᱵᱚᱱ ᱜᱟᱞᱢᱟᱨᱟᱜ ᱠᱟᱱ, ᱱᱚᱣᱟ ᱫᱚ ᱚᱠᱚᱭᱟᱜ ᱠᱟᱹᱢᱤ ᱠᱟᱱᱟ? ᱯᱨᱚᱵᱷᱩᱣᱟᱜ ᱠᱟᱹᱢᱤ ᱠᱟᱱᱟ᱾ ᱫᱩᱯᱩᱞᱟᱹᱲ ᱯᱮ, ᱚᱠᱚᱭᱟᱜ ᱠᱟᱹᱢᱤ ᱠᱟᱱᱟ? ᱯᱨᱚᱵᱷᱩᱣᱟᱜ ᱠᱟᱹᱢᱤ ᱠᱟᱱᱟ᱾ ᱟᱯᱮ ᱛᱟᱞᱟᱨᱮ ᱡᱩᱫᱤ ᱫᱩᱯᱩᱞᱟᱹᱲ ᱛᱟᱦᱮᱱ ᱠᱷᱟᱱ, ᱚᱸᱰᱮ ᱦᱚᱸᱭ ᱢᱮᱱᱫᱟ, ᱟᱯᱮ ᱛᱟᱞᱟᱨᱮ ᱡᱩᱫᱤ ᱫᱩᱯᱩᱞᱟᱹᱲ ᱛᱟᱦᱮᱱ ᱠᱷᱟᱱ, ᱱᱚᱣᱟ ᱛᱮᱜᱮ ᱦᱚᱲ ᱠᱚ ᱵᱟᱰᱟᱭᱟ ᱟᱯᱮ ᱫᱚ ᱤᱧ ᱨᱮᱱ ᱪᱮᱞᱟ ᱠᱟᱱᱟ ᱯᱮ᱾ ᱡᱚᱦᱚᱱ 13 ᱦᱟᱹᱴᱤᱧ ᱨᱮ ᱱᱚᱣᱟᱭ ᱢᱮᱱᱫᱟ, ᱟᱯᱮ ᱛᱟᱞᱟᱨᱮ ᱡᱩᱫᱤ ᱫᱩᱞᱟᱹᱲ ᱛᱟᱦᱮᱱ ᱠᱷᱟᱱ, ᱚᱸᱰᱮ ᱦᱚᱸ ᱫᱩᱞᱟᱹᱲ ᱫᱚ ᱟᱜᱟᱯᱮ ᱥᱚᱵᱫᱚ ᱜᱮ ᱵᱮᱵᱚᱦᱟᱨ ᱟᱠᱟᱫᱟ᱾ ᱟᱯᱮ ᱛᱟᱞᱟᱨᱮ ᱡᱩᱫᱤ ᱱᱤᱥᱣᱟᱨᱛᱷ ᱫᱩᱞᱟᱹᱲ ᱛᱟᱦᱮᱱ ᱠᱷᱟᱱ, ᱛᱚᱵᱮ ᱱᱚᱣᱟ ᱛᱮᱜᱮ ᱦᱚᱲ ᱠᱚ ᱵᱟᱰᱟᱭ ᱯᱮᱭᱟ ᱡᱮ ᱟᱯᱮ ᱫᱚ ᱤᱥᱥᱚᱨ ᱨᱮᱱ ᱜᱤᱫᱽᱨᱟᱹ ᱠᱟᱱᱟ ᱯᱮ ᱢᱮᱱ ᱠᱮᱫ ᱛᱮ᱾ ᱚᱱᱟᱛᱮ ᱡᱟᱦᱟᱸᱴᱟᱜ ᱠᱟᱹᱢᱤ ᱜᱮ ᱛᱮᱦᱮᱧ ᱡᱩᱫᱤ ᱵᱚᱱ ᱠᱟᱹᱢᱤᱭᱟ, ᱱᱚᱣᱟ ᱢᱮᱱ ᱠᱟᱛᱮ ᱵᱚᱱ ᱠᱟᱹᱢᱤᱭᱟ ᱡᱮ ᱱᱚᱣᱟ ᱫᱚ ᱤᱧ ᱫᱚ ᱤᱥᱥᱚᱨ ᱞᱟᱹᱜᱤᱫ ᱤᱧ ᱪᱤᱠᱟᱭᱮᱫᱟ, ᱛᱚᱵᱮ ᱤᱥᱥᱚᱨ ᱵᱟᱵᱟ ᱫᱚ ᱚᱱᱟ ᱞᱟᱹᱜᱤᱫ ᱮ ᱵᱷᱚᱨ ᱟᱢᱟ᱾ ᱦᱟᱞᱮᱞᱩᱭᱟ᱾ ᱡᱟᱦᱟᱱᱟᱜ ᱠᱟᱹᱢᱤ ᱜᱮ ᱡᱩᱫᱤ ᱱᱚᱣᱟ ᱢᱮᱱ ᱠᱟᱛᱮᱢ ᱢᱮᱱᱮᱫ ᱡᱮ ᱱᱚᱣᱟ ᱫᱚ ᱤᱧ ᱫᱚ ᱤᱥᱥᱚᱨ ᱞᱟᱹᱜᱤᱫ ᱤᱧ ᱪᱤᱠᱟᱭᱮᱫᱟ, ᱛᱚᱵᱮ ᱤᱥᱥᱚᱨ ᱵᱟᱵᱟ ᱚᱱᱟ ᱨᱮᱱᱟᱜ ᱵᱮᱛᱚᱱ ᱮ ᱮᱢᱟᱢᱟ᱾ ᱤᱧ ᱫᱚ ᱵᱟᱹᱧ ᱢᱮᱱᱫᱟ, ᱱᱚᱣᱟ ᱫᱚ ᱥᱚᱥᱛᱚᱨ ᱮ ᱢᱮᱱᱫᱟ᱾ ᱫᱮᱞᱟ ᱵᱚᱱ ᱧᱮᱞᱟ ᱤᱯᱷᱤᱥᱤ ᱠᱚ, ᱚᱱᱟ ᱨᱮᱱᱟᱜ 6 ᱦᱟᱹᱴᱤᱧ᱾ ᱡᱩᱫᱤ ᱟᱯᱮ ᱴᱷᱮᱱ ᱵᱟᱭᱵᱮᱞ ᱢᱮᱱᱟᱜ ᱠᱷᱟᱱ ᱚᱴᱟᱠ ᱛᱟᱵᱚᱱ ᱯᱮ, ᱤᱯᱷᱤᱥᱤ ᱠᱚ 6 ᱦᱟᱹᱴᱤᱧ 5 ᱠᱟᱹᱞᱤ ᱠᱷᱚᱱ ᱞᱟᱦᱟ ᱥᱮᱫ ᱤᱧ ᱯᱟᱲᱦᱟᱣ ᱟᱸᱡᱚᱢᱟᱱ ᱠᱟᱱᱟ᱾ ᱮ ᱜᱳᱞᱟᱢ ᱠᱚ, ᱮ ᱜᱳᱞᱟᱢ ᱠᱚ, ᱱᱚᱰᱮ ᱢᱮᱱᱫᱟ, ᱮ ᱜᱳᱞᱟᱢ ᱠᱚ, ᱟᱯᱮ ᱫᱚ ᱢᱟᱹᱥᱤ ᱨᱮᱯᱮ ᱜᱚᱵᱚᱞ ᱟᱠᱟᱱ ᱛᱮ ᱵᱚᱛᱚᱨ ᱟᱨ ᱢᱟᱱᱚᱛ ᱥᱮᱞᱮᱫ ᱚᱱᱛᱚᱨ ᱠᱷᱚᱱ ᱱᱤᱭᱟᱹ ᱫᱷᱟᱹᱨᱛᱤ ᱨᱮᱱ ᱠᱤᱥᱟᱹᱬ ᱠᱚ ᱵᱟᱛᱟᱣ ᱛᱟᱠᱚ ᱯᱮ᱾ ᱱᱚᱣᱟ ᱫᱷᱟᱹᱨᱛᱤ ᱨᱮᱱ ᱠᱤᱥᱟᱹᱬ ᱠᱚ ᱵᱟᱛᱟᱣ ᱛᱟᱠᱚ ᱯᱮ᱾ ᱡᱩᱫᱤ ᱟᱢ ᱥᱠᱩᱞ ᱢᱟᱦᱟᱥᱚᱭ ᱠᱟᱱᱟᱢ, ᱟᱢ ᱨᱮᱱ ᱦᱮᱰ ᱢᱟᱥᱴᱚᱨᱟᱜ ᱠᱟᱛᱷᱟ ᱵᱟᱛᱟᱣ ᱢᱮ᱾ ᱟᱢ ᱡᱩᱫᱤ ᱢᱤᱫᱴᱮᱡ ᱠᱳᱢᱯᱟᱱᱤ ᱨᱮᱢ ᱠᱟᱹᱢᱤ ᱠᱟᱱᱟ, ᱠᱳᱢᱯᱟᱱᱤ ᱨᱮᱱ ᱢᱮᱱᱮᱡᱟᱨᱟᱜ ᱠᱟᱛᱷᱟ ᱵᱟᱛᱟᱣ ᱢᱮ᱾ ᱟᱢ ᱡᱩᱫᱤ ᱡᱟᱦᱟᱸ ᱨᱮᱜᱮᱢ ᱠᱟᱹᱢᱤ ᱠᱟᱱ, ᱡᱟᱦᱟᱱᱟᱜ ᱜᱮᱢ ᱠᱟᱹᱢᱤ ᱠᱟᱱ, ᱟᱢ ᱡᱩᱫᱤ ᱜᱷᱟᱨᱚᱸᱡᱽ ᱨᱮ ᱵᱟᱹᱴᱤ ᱛᱷᱟᱹᱨᱤᱢ ᱢᱟᱸᱡᱟᱣᱮᱫ, ᱜᱤᱫᱽᱨᱟᱹᱢ ᱧᱮᱞᱮᱫ ᱠᱚ, ᱟᱢ ᱜᱷᱟᱨᱚᱸᱡᱽ ᱮᱢ ᱡᱚᱜᱟᱣ ᱡᱚᱛᱚᱱᱮᱫ, ᱟᱢ ᱦᱚᱸᱭ ᱢᱮᱛᱟᱢ ᱠᱟᱱᱟ, ᱱᱚᱰᱮ ᱱᱚᱝᱠᱟ ᱠᱟᱹᱢᱤ ᱢᱮ ᱡᱮᱢᱚᱱ ᱟᱢ ᱫᱚ ᱤᱥᱥᱚᱨ ᱮᱢ ᱠᱟᱹᱢᱤᱭᱮᱫ ᱞᱮᱠᱟ᱾ ᱱᱚᱰᱮ ᱢᱮᱱᱫᱟ, ᱩᱱᱠᱩᱣᱟᱜ ᱵᱟᱛᱟᱣ ᱛᱟᱠᱚ ᱯᱮ, ᱢᱮᱱᱫᱟ, ᱦᱚᱲ ᱠᱩᱥᱤ ᱦᱚᱪᱚ ᱠᱚ ᱞᱟᱹᱜᱤᱫ ᱫᱚ ᱟᱯᱮ ᱨᱮᱱ ᱠᱤᱥᱟᱹᱬ ᱠᱚᱣᱟᱜ ᱢᱮᱫᱦᱟ ᱥᱟᱢᱟᱝ ᱨᱮ ᱟᱞᱚ ᱯᱮ ᱜᱚᱵᱚᱞᱚᱜᱼᱟ᱾ ᱚᱱᱟ ᱠᱷᱚᱱ ᱵᱤᱪᱠᱚᱢ ᱢᱟᱹᱥᱤ ᱨᱮᱱ ᱜᱩᱞᱟᱢ ᱞᱮᱠᱟ ᱤᱥᱥᱚᱨᱟᱜ ᱢᱚᱱ ᱥᱩᱵᱟᱹ ᱫᱚ ᱢᱚᱱ ᱟᱨ ᱚᱱᱛᱚᱨ ᱨᱮ ᱵᱟᱱᱟᱣ ᱛᱮ ᱟᱯᱮ ᱨᱮᱱ ᱠᱤᱥᱟᱹᱬ ᱠᱚ ᱴᱷᱮᱱ ᱛᱟᱵᱮᱜ ᱯᱮ᱾ ᱮᱱᱛᱮ ᱢᱟᱱᱣᱟ ᱴᱷᱮᱱ ᱜᱩᱞᱟᱢ ᱫᱚ ᱵᱟᱯᱮ ᱠᱷᱟᱴᱟᱣᱚᱜ ᱠᱟᱱᱟ, ᱢᱮᱱᱠᱷᱟᱱ ᱯᱨᱚᱵᱷᱩ ᱴᱷᱮᱱ ᱜᱮ᱾ ᱟᱨ ᱚᱱᱟ ᱦᱩᱫᱤᱥ ᱠᱟᱛᱮ ᱨᱟᱹᱥᱠᱟᱹ ᱢᱚᱱ ᱛᱮ ᱟᱯᱮ ᱨᱮᱱ ᱠᱤᱥᱟᱹᱬ ᱠᱚ ᱴᱷᱮᱱ ᱠᱷᱟᱴᱟᱣᱚᱜ ᱯᱮ᱾ ᱮᱱᱛᱮ ᱯᱮ ᱵᱟᱰᱟᱭ ᱜᱮᱭᱟ, ᱢᱤᱢᱤᱫ ᱦᱚᱲ ᱡᱟᱦᱟᱸᱭ ᱜᱮ ᱡᱟᱦᱟᱸᱭᱟᱜ ᱵᱩᱜᱤᱭᱮ ᱠᱟᱹᱢᱤ ᱠᱷᱟᱱ, ᱚᱱᱟ ᱜᱮ ᱯᱨᱚᱵᱷᱩ ᱴᱷᱮᱱ ᱠᱷᱚᱱ ᱠᱩᱲᱟᱹᱭᱮ ᱧᱟᱢᱟ, ᱵᱟᱝ ᱫᱚᱭ ᱜᱚᱞᱟᱢ ᱠᱟᱱ, ᱵᱟᱝ ᱫᱚᱭ ᱥᱟᱹᱫᱷᱤᱱ ᱜᱮ᱾ ᱱᱚᱰᱮ ᱟᱹᱰᱤ ᱛᱮᱫ ᱟᱹᱰᱤ ᱦᱟᱦᱟᱲᱟ ᱡᱤᱱᱤᱥ ᱱᱚᱰᱮ ᱤᱥᱥᱚᱨ ᱵᱟᱵᱟ ᱟᱭᱟᱜ ᱠᱟᱛᱷᱟ ᱨᱮᱭ ᱞᱟᱹᱭ ᱟᱵᱚᱱ ᱠᱟᱱᱟ᱾ ᱟᱨ ᱢᱤᱫᱴᱮᱱ ᱠᱟᱛᱷᱟ ᱱᱚᱝᱠᱟᱱᱟᱜ ᱡᱤᱱᱤᱥ ᱜᱤᱧ ᱯᱟᱲᱦᱟᱣ ᱟᱸᱡᱚᱢ ᱟᱵᱚᱱ ᱠᱟᱱᱟ᱾ ᱱᱚᱣᱟ ᱫᱚ ᱠᱚᱞᱚᱥᱤ ᱠᱚ, ᱚᱱᱟ ᱨᱮᱱᱟᱜ ᱫᱚᱥᱟᱨ ᱦᱟᱹᱴᱤᱧ, ᱵᱟᱝ, ᱛᱮᱥᱟᱨ ᱦᱟᱹᱴᱤᱧ ᱨᱮᱱᱟᱜ 22 ᱠᱟᱹᱞᱤ ᱟᱨ 24 ᱠᱟᱹᱞᱤ ᱫᱷᱟᱹᱵᱤᱡ ᱱᱚᱝᱠᱟᱭ ᱢᱮᱱᱫᱟ, ᱮ ᱜᱳᱞᱟᱢ ᱠᱚ, ᱟᱯᱮ ᱫᱚ ᱡᱚᱛᱚᱣᱟᱜ ᱨᱮ ᱱᱚᱣᱟ ᱫᱷᱟᱹᱨᱛᱤ ᱨᱮᱱ ᱠᱚ ᱠᱤᱥᱟᱹᱬ ᱠᱚ ᱴᱷᱮᱱ ᱛᱟᱵᱮ ᱟᱠᱟᱱ ᱛᱟᱦᱮᱱ ᱯᱮ᱾ ᱮᱠᱮᱱ ᱢᱮᱫ ᱥᱟᱢᱟᱝ ᱨᱮ ᱜᱳᱞᱟᱢ ᱠᱷᱟᱴᱟᱣᱚᱜ ᱛᱮ ᱦᱚᱲ ᱠᱩᱥᱤ ᱟᱪᱚ ᱠᱚ ᱞᱮᱠᱟ ᱫᱚ ᱟᱞᱚ, ᱢᱮᱱᱠᱷᱟᱱ ᱠᱷᱟᱹᱴᱤ ᱢᱚᱱ ᱛᱮ ᱯᱨᱚᱵᱷᱩ ᱵᱚᱛᱚᱨᱟᱭ ᱛᱩᱞᱩᱡ ᱚᱱᱠᱟ ᱜᱮ ᱩᱱᱠᱩ ᱨᱮ ᱛᱟᱵᱮ ᱟᱠᱟᱱ ᱛᱟᱦᱮᱱ ᱯᱮ᱾ ᱡᱟᱦᱟᱱᱟᱜ ᱜᱮᱯᱮ ᱪᱤᱠᱟᱭ, ᱢᱟᱱᱣᱟ ᱠᱚ ᱞᱟᱹᱜᱤᱫ ᱫᱚ ᱟᱞᱚ, ᱵᱤᱪᱠᱚᱢ ᱯᱨᱚᱵᱷᱩ ᱞᱟᱹᱜᱤᱫ ᱯᱮ ᱪᱤᱠᱟᱭᱮᱫ ᱛᱮ ᱢᱚᱱ ᱟᱨ ᱚᱱᱛᱚᱨ ᱛᱮ ᱠᱟᱹᱢᱤᱭ ᱯᱮ᱾ ᱛᱚᱵᱮ ᱚᱠᱚᱭ ᱞᱟᱹᱜᱤᱫ ᱵᱚᱱ ᱠᱟᱹᱢᱤᱭᱮᱫᱟ? ᱡᱚᱛᱚ ᱦᱚᱲ ᱵᱚᱱ ᱨᱚᱲᱟ, ᱚᱠᱚᱭ ᱞᱟᱹᱜᱤᱫ ᱵᱚᱱ ᱠᱟᱹᱢᱤᱭᱮᱫᱟ? ᱤᱥᱥᱚᱨ ᱞᱟᱹᱜᱤᱫ ᱵᱚᱱ ᱠᱟᱹᱢᱤᱭᱮᱫᱟ᱾ ᱜᱚᱜᱚ ᱠᱚ, ᱟᱯᱮ ᱡᱩᱫᱤ ᱜᱷᱟᱨᱚᱸᱡᱽ ᱯᱮ ᱥᱟᱢᱵᱲᱟᱣᱮᱫ, ᱚᱠᱚᱭ ᱞᱟᱹᱜᱤᱫ ᱯᱮ ᱪᱤᱠᱟᱭᱮᱫᱟ? ᱚᱠᱚᱭ ᱞᱟᱹᱜᱤᱫ? ᱡᱩᱫᱤ ᱟᱯᱮ ᱨᱮᱱ ᱡᱟᱶᱟᱭ ᱠᱚ ᱞᱟᱹᱜᱤᱫ ᱯᱮ ᱪᱤᱠᱟᱭᱮᱫ ᱠᱟᱱ ᱠᱷᱟᱱ, ᱩᱱᱠᱩ ᱥᱟᱹᱲᱤ ᱠᱚ ᱠᱤᱨᱤᱧ ᱵᱟᱲᱟᱣᱟᱫ ᱯᱮᱭᱟ, ᱵᱟᱥ ᱪᱟᱵᱟᱭᱮᱱᱟ, ᱠᱷᱚᱛᱚᱢ, ᱠᱤᱥᱟᱹ ᱠᱷᱚᱛᱚᱢ᱾ ᱢᱮᱱᱠᱷᱟᱱ ᱱᱚᱰᱮ ᱯᱨᱚᱵᱷᱩᱭ ᱢᱮᱱ ᱮᱫᱟ, ᱡᱩᱫᱤ ᱟᱢ ᱫᱚ ᱜᱷᱟᱨᱚᱸᱡᱽ ᱱᱚᱣᱟ ᱦᱩᱫᱤᱥ ᱠᱟᱛᱮᱢ ᱡᱚᱜᱟᱣ ᱟᱨᱮᱢ ᱡᱚᱛᱚᱱ ᱡᱮ ᱤᱧ ᱫᱚ ᱤᱥᱥᱚᱨᱤᱧ ᱥᱮᱵᱟᱣᱟᱭ ᱠᱟᱱᱟ, ᱤᱧ ᱫᱚ ᱱᱩᱠᱩ ᱜᱤᱫᱽᱨᱟᱹ ᱤᱥᱥᱚᱨ ᱵᱟᱵᱟ ᱞᱟᱹᱜᱤᱫ ᱤᱧ ᱛᱮᱭᱟᱨᱮᱫ ᱠᱚᱣᱟ, ᱤᱧ ᱫᱚ ᱱᱚᱣᱟ ᱜᱷᱟᱨᱚᱸᱡᱽ ᱤᱧ ᱥᱟᱯᱲᱟᱣᱮᱫ ᱠᱟᱱᱟ ᱤᱥᱥᱚᱨᱟᱜ ᱢᱟᱱ ᱟᱨ ᱢᱚᱦᱤᱢᱟ ᱞᱟᱹᱜᱤᱫ, ᱡᱩᱫᱤ ᱚᱱᱟ ᱦᱩᱫᱤᱥ ᱠᱟᱛᱮᱢ ᱪᱤᱠᱟᱭᱮᱫ ᱠᱷᱟᱱ, ᱛᱚᱵᱮ ᱤᱥᱥᱚᱨ ᱵᱷᱚᱨᱮ ᱮᱢᱟᱢᱟ᱾ ᱦᱟᱞᱮᱞᱩᱭᱟ᱾ ᱡᱟᱦᱟᱸᱭ ᱢᱟᱹᱞᱤᱠ ᱞᱟᱹᱜᱤᱫ ᱮᱢ ᱠᱷᱟᱴᱟᱜᱼᱟ, ᱩᱱᱤ ᱜᱮ ᱵᱮᱛᱚᱱ ᱫᱚᱭ ᱮᱢᱟᱢᱟ᱾ ᱱᱚᱣᱟ ᱫᱷᱟᱹᱨᱛᱤ ᱨᱮᱱ ᱢᱟᱹᱞᱤᱠ ᱞᱟᱹᱜᱤᱫ ᱮᱢ ᱠᱷᱟᱴᱟᱜ ᱠᱟᱱᱟ, ᱫᱷᱟᱹᱨᱛᱤ ᱨᱮᱱ ᱢᱟᱹᱞᱤᱠ ᱵᱮᱛᱚᱱᱮ ᱮᱢᱟᱢᱟ᱾ ᱢᱮᱱᱠᱷᱟᱱ ᱱᱚᱣᱟ ᱫᱷᱟᱹᱨᱛᱤ ᱨᱮᱱ ᱢᱟᱹᱞᱤᱠᱟᱜ ᱠᱷᱟᱴᱟᱣ ᱱᱚᱣᱟ ᱢᱮᱱ ᱠᱟᱛᱮᱢ ᱠᱷᱟᱴᱟᱜ ᱠᱟᱱᱟ, "ᱯᱨᱚᱵᱷᱩ, ᱤᱧ ᱫᱚ ᱟᱢ ᱞᱟᱹᱜᱤᱫ ᱤᱧ ᱠᱟᱹᱢᱤᱭᱮᱫᱟ", ᱛᱚᱵᱮ ᱤᱥᱥᱚᱨ ᱵᱟᱵᱟ ᱦᱚᱸ ᱚᱱᱟ ᱨᱮᱱᱟᱝ ᱫᱟᱢᱮ ᱮᱢᱟᱢᱟ᱾ ᱟᱫᱚ ᱟᱞᱮ ᱥᱮᱫ ᱫᱚ ᱚᱱᱟ ᱜᱮᱠᱚ ᱢᱮᱱᱟ, "ᱟᱢ ᱠᱟ ᱟᱢ, ᱜᱩᱴᱷᱞᱤ ᱠᱟ ᱫᱟᱢ᱾" ᱚᱦᱚᱧ ᱢᱮᱱ ᱠᱮᱭᱟ, ᱯᱮ ᱵᱩᱡᱽ ᱠᱮᱫᱟ ᱥᱮ ᱵᱟᱝ? ᱦᱮᱸ, ᱩᱞ ᱫᱚ ᱩᱞ ᱨᱮᱱᱟᱝ ᱦᱚᱸ ᱫᱟᱢᱤᱧ ᱧᱟᱢ ᱠᱮᱫᱟ, ᱟᱨ ᱚᱱᱟ ᱨᱮᱱᱟᱝ ᱜᱩᱴᱷᱞᱤ ᱫᱚ ᱪᱮᱫ ᱠᱚ ᱢᱮᱛᱟᱜᱼᱟ? ᱠᱷᱚᱭᱚ ᱛᱮᱫ᱾ ᱚᱱᱟ ᱠᱷᱚᱭᱚ ᱛᱮᱫ ᱦᱚᱸ ᱡᱩᱫᱤ ᱥᱮ ᱡᱟᱝ ᱛᱮᱫ ᱦᱚᱸ ᱡᱩᱫᱤ ᱟᱹᱠᱷᱨᱤᱧᱮᱱ ᱠᱷᱟᱱ, ᱛᱚᱵᱮ ᱫᱚ ᱛᱤᱱᱟᱹᱜ ᱢᱚᱡᱽ᱾ ᱟᱫᱚ ᱚᱦᱚᱧ ᱢᱮᱱ ᱠᱮᱭᱟ ᱚᱱᱟ ᱡᱟᱝ ᱫᱚ ᱟᱹᱠᱷᱨᱤᱧᱚᱜᱼᱟ ᱥᱮ ᱵᱟᱝ, ᱢᱮᱱᱠᱷᱟᱱ ᱱᱚᱰᱮ ᱢᱮᱱ ᱮᱫᱟ, ᱡᱩᱫᱤ ᱱᱚᱣᱟᱴᱟᱜ ᱠᱟᱹᱢᱤ, ᱴᱤᱪᱟᱨ ᱠᱟᱹᱢᱤ, ᱱᱟᱨᱥ ᱠᱟᱹᱢᱤ, ᱥᱚᱨᱠᱟᱨᱤ ᱠᱟᱹᱢᱤ, ᱦᱟᱱᱟ ᱠᱟᱹᱢᱤ, ᱱᱟᱣᱟ ᱠᱟᱹᱢᱤ, ᱚᱲᱟᱜ ᱡᱚᱛᱚᱱ, ᱱᱚᱣᱟ ᱡᱩᱫᱤ ᱱᱚᱣᱟ ᱢᱮᱱ ᱠᱟᱛᱮᱧ ᱠᱟᱹᱢᱤᱭᱮᱫ ᱠᱟᱱ ᱡᱮ ᱤᱧ ᱫᱚ ᱤᱥᱥᱚᱨ ᱞᱟᱹᱜᱤᱫ ᱤᱧ ᱪᱤᱠᱟᱭᱮᱫᱟ, ᱛᱚᱵᱮ ᱫᱷᱟᱹᱨᱛᱤ ᱨᱮᱱ ᱢᱟᱹᱞᱤᱠ ᱢᱟᱭ ᱮᱢᱟᱢ ᱜᱮ ᱵᱮᱛᱚᱱ, ᱢᱮᱱᱠᱷᱟᱱ ᱤᱥᱥᱚᱨ ᱵᱟᱵᱟ ᱦᱚᱸ ᱵᱮᱛᱚᱱᱮ ᱮᱢᱟᱢᱟ᱾ ᱚᱱᱟ ᱛᱮᱜᱮ ᱟᱢ ᱠᱟ ᱟᱢ, ᱜᱩᱴᱷᱞᱤ ᱠᱟ ᱫᱟᱢ᱾ ᱦᱚᱸᱜᱼᱚᱭ ᱱᱚᱣᱟ ᱠᱟᱱᱟ ᱟᱥᱚᱞ ᱢᱟᱹᱥᱤᱦᱤ ᱡᱤᱵᱚᱱ ᱫᱚ᱾ ᱱᱚᱜᱼᱚᱭ ᱱᱚᱣᱟ ᱠᱟᱱᱟ᱾ ᱦᱟᱭ ᱨᱮ, ᱱᱩᱭ ᱦᱚᱲ ᱫᱚ ᱪᱮᱫᱟᱜ ᱩᱱᱟᱹᱜ ᱨᱟᱹᱥᱠᱟᱹ ᱟᱛᱮ ᱫᱚᱭ ᱠᱟᱹᱢᱤᱭᱟ? ᱱᱩᱭ ᱦᱚᱲ ᱫᱚ ᱦᱟᱥᱟᱭ ᱞᱟᱭᱮᱫᱟ, ᱢᱮᱱᱠᱷᱟᱱ ᱱᱚᱣᱟ ᱨᱟᱹᱥᱠᱟᱹ ᱟᱛᱮᱭ ᱞᱟᱭᱮᱫᱟ᱾ ᱱᱚᱝᱠᱟ ᱵᱩᱡᱷᱟᱹᱜ ᱠᱟᱱᱟ ᱱᱩᱭ ᱫᱚ ᱱᱚᱰᱮ ᱫᱚ ᱵᱟᱹᱨᱭᱟᱹᱛᱮ ᱫᱚᱫᱚᱱ ᱠᱟᱱ ᱞᱮᱠᱟ᱾ ᱪᱮᱫᱟᱜ ᱱᱩᱭ ᱫᱚ ᱨᱟᱹᱥᱠᱟᱹ ᱨᱮᱭ ᱛᱟᱦᱮᱱ ᱠᱟᱱᱟ? ᱮᱱᱛᱮ ᱩᱱᱤ ᱫᱚ ᱢᱟᱱᱣᱟ ᱞᱟᱹᱜᱤᱫ ᱫᱚ ᱵᱟᱭ ᱠᱟᱹᱢᱤᱭᱮᱫᱟ᱾ ᱚᱠᱚᱭ ᱞᱟᱹᱜᱤᱫ ᱮ ᱠᱟᱹᱢᱤᱭᱮᱫᱟ? ᱤᱥᱥᱚᱨ ᱞᱟᱹᱜᱤᱫ ᱮ ᱠᱟᱹᱢᱤᱭᱮᱫᱟ᱾ ᱟᱨ ᱢᱤᱫᱴᱮᱱ ᱦᱚᱲ ᱤᱥᱥᱚᱨ ᱞᱟᱹᱜᱤᱫ ᱮ ᱠᱟᱹᱢᱤᱭᱮᱫ, ᱩᱱᱤ ᱦᱚᱲ ᱫᱚ ᱛᱤᱥ ᱦᱚᱸ ᱢᱤᱨᱞᱩᱝ ᱫᱚ ᱵᱟᱭ ᱛᱟᱦᱮᱱᱟ᱾ ᱪᱟᱦᱮ ᱠᱟᱹᱢᱤ ᱫᱚ ᱠᱟᱹᱴᱤᱡ ᱟᱨ ᱞᱟᱹᱴᱩ ᱟᱨ ᱡᱟᱦᱟᱸ ᱞᱮᱠᱟ ᱜᱮ ᱠᱟᱹᱢᱤ, ᱤᱥᱥᱚᱨᱟᱜ ᱱᱚᱡᱚᱨ ᱨᱮᱫᱚ ᱠᱟᱹᱴᱤᱡ ᱞᱟᱹᱴᱩ ᱫᱚ ᱪᱮᱫ ᱜᱮ ᱵᱟᱹᱱᱩᱜᱼᱟ᱾ ᱟᱢᱟᱜ ᱦᱚᱲᱢᱚ ᱨᱮᱱᱟᱜ ᱚᱠᱟᱴᱟᱜ ᱦᱤᱸᱥ ᱡᱚᱛᱚ ᱠᱷᱚᱡ ᱠᱟᱹᱴᱤᱡᱼᱟ? ᱢᱟᱥᱮ, ᱚᱠᱟᱴᱟᱜ ᱦᱚᱲᱢᱚ ᱨᱮᱱᱟᱜ ᱦᱤᱸᱥ ᱡᱚᱛᱚ ᱠᱷᱚᱡ ᱠᱟᱹᱴᱤᱡᱼᱟ ᱟᱨ ᱵᱮᱞᱮᱠ ᱜᱮᱭᱟ? ᱫᱮᱥᱮ ᱜᱮᱫ ᱠᱟᱛᱮ ᱤᱢᱟᱹᱧ ᱢᱮ᱾ ᱚᱠᱟᱴᱟᱜ ᱯᱮ ᱤᱢᱟᱹᱧᱟ? ᱥᱤᱡ ᱠᱟᱹᱴᱩᱵ ᱯᱮ ᱤᱢᱟᱹᱧᱟ? ᱨᱟᱢᱟ ᱪᱷᱟᱰᱟ ᱠᱟᱛᱮ ᱪᱮᱫ ᱦᱚᱸ ᱯᱟᱥᱮ ᱵᱟᱯᱮ ᱤᱢᱟᱹᱧᱟ᱾ ᱦᱮᱸ ᱥᱮ ᱵᱟᱝ? ᱦᱚᱲᱢᱚ ᱨᱮᱱᱟᱜ ᱚᱠᱟ ᱦᱤᱸᱥ ᱠᱚ, ᱚᱱᱟ ᱫᱚ ᱡᱚᱛᱚ ᱫᱟᱢᱟᱱᱟᱜ ᱡᱤᱱᱤᱥ ᱠᱟᱱᱟ᱾ ᱢᱤᱢᱤᱫ ᱠᱟᱹᱢᱤ ᱜᱮ, ᱢᱤᱢᱤᱫ ᱠᱟᱹᱢᱤ ᱜᱮ ᱤᱥᱥᱚᱨ ᱵᱟᱵᱟᱣᱟᱜ ᱠᱟᱹᱢᱤ ᱢᱮᱱ ᱠᱟᱛᱮ ᱡᱩᱫᱤᱢ ᱠᱟᱹᱢᱤᱭᱮᱫ ᱠᱷᱟᱱ, ᱨᱟᱹᱥᱠᱟᱹ ᱠᱟᱛᱮᱢ ᱠᱟᱹᱢᱤᱭᱟ, ᱢᱤᱨᱞᱩᱝ ᱠᱟᱛᱮ ᱵᱟᱢ ᱠᱟᱹᱢᱤᱭᱟ᱾ ᱮᱠᱫᱚᱢ ᱟᱢ ᱫᱚ ᱱᱚᱝᱠᱟᱢ ᱠᱟᱹᱢᱤᱭᱟ, ᱮᱱᱛᱮ ᱤᱧ ᱫᱚ ᱥᱮᱨᱢᱟ ᱟᱨ ᱫᱷᱟᱹᱨᱛᱤ ᱨᱮᱱ ᱢᱟᱹᱞᱤᱠ, ᱩᱱᱤᱧ ᱥᱮᱵᱟᱣᱟᱭ ᱠᱟᱱᱟ᱾ ᱟᱨ ᱛᱚᱵᱮ ᱚᱱᱟᱢ ᱚᱱᱠᱟ ᱞᱮᱠᱷᱟᱡ, ᱟᱢᱨᱮᱱ ᱠᱤᱥᱟᱹᱬ ᱦᱚᱸᱠᱚ ᱢᱮᱱᱟ, "ᱟᱪᱪᱷᱟ, ᱱᱩᱭ ᱫᱚ ᱪᱮᱫ ᱞᱮᱠᱟᱱ ᱦᱚᱲ ᱠᱟᱱᱟᱭ? ᱱᱩᱭ ᱦᱚᱲ ᱫᱚ ᱠᱟᱹᱢᱤ ᱵᱟᱹᱧ ᱢᱮᱛᱟᱭ ᱨᱮᱦᱚᱸᱭ ᱠᱟᱹᱢᱤ ᱛᱮᱜᱮᱭ ᱛᱟᱦᱮᱱᱟ, ᱱᱩᱭ ᱦᱚᱲ ᱫᱚ ᱟᱹᱣᱲᱤᱭᱟᱜ ᱛᱮ ᱪᱷᱩᱴᱤ ᱵᱟᱭ ᱦᱟᱛᱟᱣᱟ, ᱱᱩᱭ ᱦᱚᱲ ᱫᱚ ᱟᱹᱰᱤ ᱢᱮᱦᱱᱚᱛ ᱠᱟᱛᱮ ᱠᱟᱹᱢᱤᱭᱟ᱾ ᱪᱮᱫ ᱠᱟᱱᱟ ᱠᱟᱛᱷᱟ ᱫᱚ? ᱵᱟᱝ ᱠᱟᱛᱷᱟᱭ, ᱱᱩᱭ ᱨᱮᱱ ᱤᱥᱥᱚᱨ ᱫᱚ ᱱᱚᱝᱠᱟᱭ ᱢᱮᱱ ᱟᱠᱟᱣᱟᱫᱮᱭᱟ, ᱡᱟᱦᱟᱸ ᱨᱮᱜᱮᱢ ᱠᱟᱹᱢᱤ, ᱱᱚᱝᱠᱟ ᱠᱟᱹᱢᱤ ᱢᱮ ᱡᱮ ᱤᱧᱟᱹᱜ ᱮᱢ ᱠᱟᱹᱢᱤᱭᱟ, ᱛᱚᱵᱮ ᱱᱚᱰᱮ ᱠᱷᱚᱱ ᱦᱚᱸ ᱵᱮᱛᱚᱱᱮᱢ ᱧᱟᱢᱟ ᱟᱨ ᱦᱟᱸᱰᱮ ᱠᱷᱚᱱ ᱦᱚᱸ ᱵᱮᱛᱚᱱᱮᱢ ᱧᱟᱢᱟ᱾ ᱟᱢ ᱠᱟ ᱟᱢ, ᱨᱚᱲ ᱛᱟᱵᱚᱱ ᱯᱮ, ᱟᱢ ᱠᱟ ᱟᱢ, ᱜᱩᱴᱷᱞᱤ ᱠᱟ ᱫᱟᱢ, ᱟᱢ ᱠᱟ ᱟᱢ, ᱜᱩᱴᱷᱞᱤ ᱠᱟ ᱫᱟᱢ᱾ ᱦᱮᱸ, ᱪᱤᱴ ᱵᱷᱤ ᱢᱮᱨᱟ, ᱯᱟᱴ ᱵᱷᱤ ᱢᱮᱨᱟ᱾ ᱦᱮᱸ, ᱚᱦᱚᱧ ᱢᱮᱱ ᱠᱮᱭᱟ, ᱛᱤᱱᱟᱹᱜ ᱦᱚᱲ ᱥᱳᱞᱮ ᱯᱷᱤᱞᱢ ᱯᱮ ᱧᱮᱞ ᱟᱠᱟᱫᱟ ᱥᱮ ᱵᱟᱝ? ᱥᱳᱞᱮ ᱯᱷᱤᱞᱢ ᱨᱮ ᱢᱤᱫᱴᱮᱱ ᱵᱟᱨᱭᱟ ᱜᱟᱛᱮ ᱠᱤᱱ ᱛᱟᱦᱮᱸ ᱠᱟᱱᱟ᱾ ᱟᱫᱚ ᱡᱟᱦᱟᱱᱟᱜ ᱜᱮᱠᱤᱱ ᱡᱟᱦᱟᱸ ᱞᱮᱠᱟ ᱡᱷᱚᱜᱽᱲᱟᱜ ᱟᱹᱠᱤᱱ, ᱟᱫᱚ ᱠᱤᱱ ᱢᱮᱱᱟ, "ᱴᱷᱤᱠ ᱜᱮᱞᱟᱝ, ᱢᱟ ᱞᱟᱝ ᱪᱤᱴ ᱯᱟᱴᱟ᱾" ᱦᱮᱸ, ᱟᱫᱚ ᱱᱩᱭ ᱫᱚ ᱦᱟᱢᱮᱥᱟ ᱩᱱᱤ ᱫᱚ ᱦᱮᱰ ᱜᱮᱭ ᱦᱟᱛᱟᱣᱟ᱾ ᱟᱨ ᱡᱟᱦᱟᱸ ᱛᱤᱥ ᱜᱮ ᱱᱚᱝᱠᱟ ᱚᱱᱟ ᱥᱤᱠᱠᱟ ᱪᱚᱴ ᱛᱮ, ᱪᱮᱫ ᱠᱚ ᱢᱮᱱᱟ, ᱪᱟᱯᱟᱫ, ᱡᱚᱛᱚ ᱫᱚᱢ ᱜᱮ ᱦᱮᱰ ᱜᱮ ᱦᱤᱡᱩᱜᱼᱟ᱾ ᱛᱟᱭᱚᱢ ᱛᱮ ᱵᱟᱰᱟᱭ ᱠᱮᱫᱟ, ᱚᱱᱟ ᱥᱤᱠᱠᱟ ᱨᱮᱫᱚ ᱵᱟᱱᱟᱨ ᱱᱟᱠᱷᱟ ᱜᱮ ᱦᱮᱰ ᱜᱮ ᱛᱟᱦᱮᱸ ᱠᱟᱱᱟ᱾ ᱟᱵᱚ ᱫᱚ ᱵᱟᱱᱟᱨ ᱱᱟᱠᱷᱟ ᱦᱮᱰ ᱣᱟᱞᱟ ᱥᱤᱠᱠᱟ ᱢᱮᱱᱟᱜ ᱛᱟᱵᱚᱱᱟ᱾ ᱦᱟᱞᱮᱞᱩᱭᱟ᱾ ᱟᱢ ᱠᱟ ᱟᱢ, ᱜᱩᱴᱷᱞᱤ ᱠᱟ ᱫᱟᱢ, ᱪᱤᱴ ᱵᱷᱤ ᱢᱮᱨᱟ, ᱯᱟᱴ ᱵᱷᱤ ᱢᱮᱨᱟ᱾ ᱚᱱᱟ ᱤᱭᱟᱹᱛᱮ ᱤᱧ ᱫᱚ ᱨᱟᱹᱥᱠᱟᱹ ᱛᱮᱧ ᱠᱟᱹᱢᱤᱭᱟ᱾ ᱢᱮᱨᱮ ᱯᱟᱥ ᱠᱷᱳᱱᱮ ᱠᱮ ᱞᱤᱭᱮ ᱠᱩᱪ ᱱᱟᱦᱤ ᱦᱟᱭ᱾ ᱤᱧ ᱴᱷᱮᱡ ᱟᱫᱚᱜ ᱞᱟᱹᱜᱤᱫ ᱪᱮᱫ ᱦᱚᱸ ᱵᱟᱹᱱᱩᱜᱼᱟ᱾ ᱤᱧ ᱢᱟ ᱧᱟᱢ ᱪᱩᱠᱟᱹᱣ ᱟᱠᱟᱫ, ᱤᱧ ᱢᱟ ᱡᱟᱭᱡᱩᱜᱽ ᱡᱤᱭᱚᱱᱤᱧ ᱧᱟᱢ ᱪᱩᱠᱟᱹᱣ ᱟᱠᱟᱫ᱾ ᱛᱮᱦᱮᱧᱤᱧ ᱜᱚᱡᱚᱜ, ᱜᱟᱯᱟᱧ ᱜᱚᱡᱚᱜ, ᱨᱮᱸᱜᱮᱡ ᱛᱮᱧ ᱜᱚᱡᱚᱜ, ᱨᱩᱣᱟᱹ ᱛᱮᱧ ᱜᱚᱡᱚᱜ, ᱡᱟᱦᱟᱸ ᱞᱮᱠᱟ ᱛᱮᱜᱤᱧ ᱜᱚᱡᱚᱜ, ᱤᱧ ᱢᱟ ᱧᱟᱢ ᱪᱩᱠᱟᱹᱣ ᱟᱠᱟᱫ᱾ ᱱᱚᱜᱼᱚᱭ ᱱᱚᱣᱟ ᱡᱤᱵᱚᱱ ᱠᱟᱱ ᱛᱟᱵᱚᱱᱟ ᱟᱵᱚᱣᱟᱜ ᱫᱚ᱾ ᱱᱚᱝᱠᱟ ᱠᱷᱟᱴᱟᱜ ᱯᱮ, ᱱᱚᱝᱠᱟ ᱠᱟᱹᱢᱤᱭ ᱯᱮ, ᱱᱚᱝᱠᱟ ᱫᱩᱯᱩᱞᱟᱹᱲ ᱯᱮ, ᱡᱮᱢᱚᱱ ᱟᱯᱮ ᱫᱚ ᱤᱥᱥᱚᱨ ᱯᱮ ᱫᱩᱞᱟᱹᱲ ᱮᱫᱮ ᱠᱟᱱ᱾ ᱢᱤᱫᱴᱮᱱ ᱮᱴᱟᱜᱤᱡ ᱦᱚᱲ ᱨᱮ ᱤᱥᱥᱚᱨ ᱧᱮᱞ ᱧᱟᱢᱮ ᱢᱮ᱾ ᱟᱨ ᱛᱚᱵᱮ ᱟᱹᱱᱤᱡ ᱜᱮ ᱯᱨᱚᱵᱷᱩ ᱡᱤᱥᱩ ᱢᱟᱹᱥᱤ ᱢᱮᱱᱟ ᱡᱮ, "ᱤᱧ ᱫᱚ ᱨᱩᱣᱟᱹᱜ ᱤᱧ ᱛᱟᱦᱮᱸ ᱠᱟᱱᱟ, ᱤᱧ ᱫᱚ ᱦᱚᱥᱯᱤᱴᱟᱞ ᱨᱮᱧ ᱛᱟᱦᱮᱸ ᱠᱟᱱᱟ, ᱢᱮᱱᱠᱷᱟᱱ ᱟᱯᱮ ᱫᱚᱯᱮ ᱦᱤᱨᱤ ᱞᱤᱫᱤᱧᱟ᱾" ᱦᱮ ᱯᱨᱚᱵᱷᱩ, ᱛᱤᱨᱮᱞᱮ ᱦᱤᱨᱤ ᱞᱮᱫ ᱯᱮᱭᱟ? ᱩᱱᱠᱩ ᱢᱤᱢᱤᱫ ᱠᱟᱹᱴᱤᱡ ᱠᱚ ᱚᱠᱚᱭ ᱯᱮ ᱦᱤᱨᱤ ᱞᱮᱫ ᱠᱚ ᱤᱧᱟᱹᱜ ᱧᱩᱛᱩᱢ ᱛᱮ, ᱚᱱᱟ ᱫᱚ ᱤᱧ ᱞᱟᱹᱜᱤᱫ ᱯᱮ ᱪᱤᱠᱟ ᱠᱮᱫᱟ᱾ ᱢᱟᱱᱣᱟ ᱞᱟᱹᱜᱤᱫ ᱪᱤᱠᱟᱭ ᱢᱮ ᱟᱨ ᱤᱥᱥᱚᱨᱮ ᱥᱟᱨᱦᱟᱜᱼᱟ᱾ ᱡᱩᱫᱤ ᱤᱥᱥᱚᱨ ᱥᱟᱨᱦᱟᱣᱮ ᱞᱟᱹᱜᱤᱫ ᱚᱱᱟᱢ ᱠᱟᱹᱢᱤᱭᱮᱫ ᱠᱷᱟᱡ, ᱟᱹᱰᱤ ᱛᱮ ᱟᱹᱰᱤ ᱵᱷᱟᱹᱜᱤ ᱠᱟᱛᱷᱟ ᱱᱚᱰᱮ ᱛᱮᱦᱮᱧ ᱵᱚᱱ ᱧᱮᱞ ᱠᱮᱫᱟ᱾ ᱛᱚᱵᱮ ᱯᱟᱹᱦᱤᱞᱟᱜ ᱡᱤᱱᱤᱥ ᱱᱚᱰᱮ ᱵᱚᱱ ᱧᱮᱞ ᱠᱮᱫᱟ, ᱤᱥᱥᱚᱨ ᱵᱟᱵᱟ ᱱᱚᱰᱮ ᱢᱮᱛᱟ ᱵᱚᱱ ᱠᱟᱱᱟ, ᱟᱵᱚ ᱛᱟᱞᱟᱨᱮ ᱡᱮᱢᱚᱱ ᱫᱩᱞᱟᱹᱲ ᱛᱟᱦᱮᱱ, ᱟᱵᱚ ᱤᱥᱟᱹᱭ ᱥᱚᱢᱟᱡᱽ ᱛᱟᱞᱟᱨᱮ ᱡᱮᱢᱚᱱ ᱫᱩᱞᱟᱹᱲ ᱛᱟᱦᱮᱱ, ᱟᱵᱚᱣᱟᱜ ᱜᱷᱟᱨᱚᱸᱡᱽ ᱨᱮ ᱡᱮᱢᱚᱱ ᱫᱩᱞᱟᱹᱲ ᱛᱟᱦᱮᱱ, ᱟᱵᱚ ᱡᱩᱨᱤᱯᱟᱹᱨᱤ ᱛᱟᱞᱟᱨᱮ ᱫᱩᱞᱟᱹᱲ ᱛᱟᱦᱮᱱ, ᱡᱩᱨᱤᱯᱟᱹᱨᱤ ᱛᱟᱞᱟᱨᱮ ᱱᱚᱝᱠᱟ ᱫᱩᱞᱟᱹᱲ ᱛᱟᱦᱮᱱ ᱡᱮ ᱩᱱᱤ ᱫᱚ ᱱᱚᱝᱠᱟ ᱫᱩᱞᱟᱹᱲᱮᱢ, ᱮᱱᱛᱮ ᱩᱱᱤ ᱫᱚ ᱤᱥᱥᱚᱨ ᱨᱮᱱ ᱠᱩᱲᱤ ᱠᱟᱱᱟᱭ, ᱤᱥᱥᱚᱨ ᱨᱮᱱ ᱠᱩᱲᱤ ᱜᱤᱫᱽᱨᱟᱹ ᱠᱟᱱᱟᱭ, ᱥᱮ ᱱᱚᱝᱠᱟ ᱫᱩᱞᱟᱹᱲᱮᱢ, ᱱᱩᱭ ᱫᱚ ᱤᱥᱥᱚᱨ ᱨᱮᱱ ᱠᱚᱲᱟ ᱜᱤᱫᱽᱨᱟᱹ ᱠᱟᱱᱟᱭ᱾ ᱱᱚᱣᱟ ᱤᱭᱟᱹ ᱛᱮᱫᱚ ᱵᱟᱹᱧ ᱫᱩᱞᱟᱹᱲ, ᱱᱚᱣᱟ ᱤᱭᱟᱹ ᱛᱮᱫᱚ ᱟᱞᱚᱢ ᱫᱩᱞᱟᱹᱲᱟᱭᱟ᱾ ᱤᱧ ᱨᱮᱱ ᱡᱩᱨᱤ ᱛᱟᱠ ᱛᱟᱠ ᱨᱮ ᱢᱮᱱᱟ, ᱱᱚᱣᱟ ᱤᱭᱟᱹ ᱛᱮᱫᱚ ᱟᱞᱚᱢ ᱫᱩᱞᱟᱹᱲ ᱞᱤᱧᱟᱹ, ᱤᱧ ᱫᱚᱧ ᱟᱹᱰᱤ ᱢᱚᱡᱽ ᱜᱮᱭᱟ, ᱤᱧ ᱫᱚ ᱵᱟᱹᱧ ᱢᱚᱡᱟ᱾ ᱦᱮᱸ, ᱤᱧ ᱴᱷᱮᱱ ᱟᱹᱰᱤ ᱩᱛᱟᱹᱨ ᱠᱚᱢᱡᱳᱨᱤ ᱢᱮᱱᱟᱜᱼᱟ, ᱱᱚᱣᱟ ᱤᱭᱟᱹ ᱛᱮᱞᱟᱝ ᱫᱩᱯᱩᱞᱟᱹᱲᱟ, ᱮᱱᱛᱮ ᱟᱢ ᱫᱚᱢ ᱤᱥᱥᱚᱨ ᱨᱮᱱ ᱠᱩᱲᱤ ᱜᱤᱫᱽᱨᱟᱹ ᱠᱟᱱᱟ, ᱤᱧ ᱫᱚᱧ ᱤᱥᱥᱚᱨ ᱨᱮᱱ ᱠᱚᱲᱟ ᱜᱤᱫᱽᱨᱟᱹ ᱠᱟᱱᱟ᱾ ᱟᱨ ᱟᱞᱟᱝ ᱫᱩᱯᱩᱞᱟᱹᱲ ᱛᱮ ᱤᱥᱥᱚᱨ ᱞᱟᱝ ᱢᱟᱱᱚᱛᱮᱭᱟ᱾ ᱟᱨ ᱚᱱᱟ ᱤᱭᱟᱹᱛᱮ ᱥᱟᱹᱨᱤᱜᱮ ᱤᱥᱥᱚᱨ ᱵᱟᱵᱟᱭ ᱢᱟᱱᱚᱛ ᱟᱠᱟᱱᱟ᱾ ᱫᱚᱥᱟᱨᱟᱜ ᱡᱤᱱᱤᱥ ᱵᱚᱱ ᱧᱮᱞ ᱮᱫᱟ, ᱟᱵᱚ ᱟᱰᱮ ᱯᱟᱥᱮ ᱨᱮᱱ ᱦᱚᱲ ᱠᱚ ᱡᱮᱢᱚᱱ ᱵᱚᱱ ᱫᱩᱞᱟᱹᱲ ᱠᱚ, ᱟᱵᱚ ᱟᱰᱮ ᱯᱟᱥᱮ ᱨᱮᱱ ᱦᱚᱲ ᱠᱚ ᱡᱩᱫᱤ ᱵᱚᱱ ᱫᱩᱞᱟᱹᱲ ᱠᱚ᱾ 14 ᱠᱟᱹᱨᱤ ᱠᱷᱚᱱ ᱡᱩᱫᱤ ᱞᱟᱦᱟ ᱥᱮᱫ ᱵᱚᱱ ᱯᱟᱲᱦᱟᱣ ᱤᱫᱤ ᱞᱮᱠᱷᱟᱱ ᱱᱚᱝᱠᱟᱭ ᱢᱮᱱᱫᱟ, ᱚᱠᱚᱭ ᱠᱚ ᱠᱷᱮᱫ ᱯᱮ, ᱩᱱᱠᱩ ᱫᱚ ᱟᱞᱚ ᱯᱮ ᱥᱟᱨᱟᱯ ᱟᱠᱚᱣᱟ, ᱵᱤᱪᱠᱚᱢ ᱵᱷᱚᱨ ᱟᱠᱚ ᱯᱮ᱾ ᱱᱚᱣᱟ ᱫᱷᱟᱹᱨᱛᱤ ᱨᱮ ᱟᱹᱰᱤ ᱩᱛᱟᱹᱨ ᱦᱚᱲ ᱠᱚ ᱛᱟᱞᱟ ᱨᱮᱵᱚᱱ ᱛᱟᱦᱮᱱ ᱠᱟᱱᱟ᱾ ᱟᱵᱚ ᱟᱰᱮ ᱯᱟᱥᱮ ᱨᱮ ᱟᱭᱢᱟ ᱨᱚᱠᱚᱢ ᱦᱚᱲ ᱠᱚ ᱢᱮᱱᱟᱜ ᱠᱚᱣᱟ᱾ ᱟᱭᱢᱟ ᱠᱚ ᱠᱟᱨᱚᱱ ᱛᱮ ᱯᱟᱥᱮᱡ ᱟᱵᱚ ᱠᱚ ᱠᱷᱮᱫ ᱦᱚᱪᱚ ᱫᱟᱲᱮᱭᱟᱵᱚᱱᱟ, ᱟᱭᱢᱟ ᱠᱚ ᱠᱟᱨᱚᱱ ᱛᱮ ᱯᱟᱥᱮᱡ ᱟᱵᱚ ᱠᱚ ᱢᱚᱱ ᱫᱩᱠ ᱦᱚᱪᱚ ᱫᱟᱲᱮᱭᱟᱵᱚᱱᱟ᱾ ᱚᱱᱟ ᱡᱟᱭᱜᱟ ᱨᱮ ᱯᱨᱚᱵᱷᱩ ᱱᱚᱰᱮ ᱪᱮᱫ ᱮ ᱢᱮᱛᱟ ᱵᱚᱱ ᱠᱟᱱᱟ? ᱚᱠᱚᱭ ᱠᱚ ᱠᱷᱮᱫ ᱯᱮ, ᱩᱱᱠᱩ ᱫᱚ ᱟᱞᱚ ᱯᱮ ᱥᱟᱨᱟᱯ ᱟᱠᱚᱣᱟ, ᱵᱤᱪᱠᱚᱢ ᱵᱷᱚᱨ ᱟᱠᱚ ᱯᱮ᱾ ᱵᱟᱹᱲᱤᱡ ᱵᱚᱫᱚᱞ ᱵᱟᱹᱲᱤᱡ ᱚᱠᱚᱭ ᱦᱚᱸ ᱟᱞᱚ ᱯᱮ ᱦᱟᱞᱟᱣ ᱟᱠᱚᱣᱟ᱾ ᱥᱟᱱᱟᱢ ᱦᱚᱲ ᱠᱚᱣᱟᱜ ᱢᱮᱫ ᱨᱮ ᱚᱠᱟᱴᱟᱜ ᱵᱷᱟᱜᱮᱭᱟᱜ ᱠᱟᱱ, ᱚᱱᱟ ᱨᱮᱭᱟᱝ ᱢᱚᱱᱮᱭᱟᱜ ᱯᱮ᱾ ᱫᱩᱞᱟᱹᱲᱤᱭᱟᱹ ᱵᱚᱭᱦᱟ ᱠᱚ, ᱚᱠᱚᱭ ᱦᱚᱸ ᱟᱞᱚ ᱯᱮ ᱦᱟᱞᱟ ᱨᱩᱣᱟᱹᱲ ᱟᱠᱚᱣᱟ, ᱵᱤᱪᱠᱚᱢ ᱤᱥᱥᱚᱨ ᱜᱮ ᱥᱟᱹᱡᱟᱹᱭ ᱞᱟᱹᱜᱤᱫ ᱟᱲᱟᱜ ᱟᱭ ᱯᱮ᱾ ᱵᱟᱹᱲᱤᱡᱟᱜ ᱛᱮ ᱟᱞᱚ ᱯᱮ ᱵᱷᱟᱜᱟᱣ ᱚᱪᱚᱜᱼᱟ, ᱵᱤᱪᱠᱚᱢ ᱵᱷᱟᱜᱮᱭᱟᱜ ᱛᱮ ᱵᱟᱹᱲᱤᱡᱟᱜ ᱵᱷᱟᱜᱟᱣ ᱯᱮ᱾ ᱪᱮᱫ ᱞᱮᱠᱟ ᱮᱦᱚᱵ ᱨᱮᱧ ᱢᱮᱱ ᱠᱮᱫ, ᱪᱟᱦᱮ ᱩᱱᱠᱩ ᱠᱚ ᱫᱩᱞᱟᱹᱲ ᱵᱚᱱ, ᱪᱟᱦᱮ ᱵᱟᱠᱚ ᱫᱩᱞᱟᱹᱲ ᱵᱚᱱ, ᱵᱟᱦᱨᱮ ᱨᱮᱱ ᱦᱚᱲ, ᱮᱱ ᱨᱮᱦᱚᱸ ᱟᱵᱚ ᱫᱚ ᱫᱩᱞᱟᱹᱲ ᱠᱚ ᱦᱩᱭᱩᱜ ᱛᱟᱵᱚᱱᱟ᱾ ᱵᱟᱨᱭᱟ ᱡᱤᱱᱤᱥ ᱱᱚᱰᱮ ᱟᱹᱰᱤ ᱛᱮᱫ ᱟᱹᱰᱤ ᱤᱢᱯᱚᱨᱴᱮᱱᱴ ᱡᱤᱱᱤᱥ ᱮ ᱢᱮᱱᱮᱫ ᱠᱟᱱᱟ᱾ ᱵᱟᱨᱭᱟ ᱡᱤᱱᱤᱥ ᱱᱚᱣᱟ ᱛᱟᱞᱟᱨᱮ ᱡᱩᱫᱤ ᱵᱚᱱ ᱧᱮᱞ ᱞᱮᱠᱷᱟᱡ, ᱡᱩᱫᱤ ᱟᱵᱚ ᱟᱰᱮ ᱯᱟᱥᱮ ᱨᱮᱱ ᱦᱚᱲ ᱫᱩᱞᱟᱹᱲ ᱠᱚ ᱦᱩᱭᱩᱜ ᱛᱟᱵᱚᱱ ᱢᱟ ᱦᱩᱭᱩᱜ ᱜᱮ, ᱟᱵᱚ ᱦᱚᱲ ᱡᱩᱫᱤ ᱵᱚᱱ ᱫᱩᱞᱟᱹᱲ ᱠᱚ, ᱮᱠᱮᱱ ᱵᱟᱨᱭᱟ ᱡᱤᱱᱤᱥ ᱟᱵᱚᱣᱟᱜ ᱫᱷᱮᱭᱟᱱ ᱨᱮᱵᱚᱱ ᱫᱚᱦᱚ ᱞᱮᱠᱷᱟᱡ ᱛᱚᱵᱮ ᱟᱹᱱᱤᱡ ᱜᱮᱵᱚᱱ ᱫᱩᱞᱟᱹᱲ ᱫᱟᱲᱮᱭᱟᱠᱚᱣᱟ᱾ ᱡᱚᱛᱚ ᱠᱷᱚᱡ ᱯᱟᱹᱦᱤᱞ ᱡᱤᱱᱤᱥ, ᱫᱚ ᱥᱟᱦᱟᱱᱩᱵᱷᱩᱛᱤ᱾ ᱟᱵᱚ ᱟᱰᱮ ᱯᱟᱥᱮ ᱨᱮᱱ ᱦᱚᱲ, ᱚᱦᱚᱧ ᱢᱮᱱ ᱠᱮᱭᱟ, ᱥᱟᱱᱛᱟᱞᱤ ᱛᱮ ᱥᱚᱵᱫᱚ ᱵᱟᱹᱧ ᱧᱟᱢ ᱮᱫᱟ᱾ ᱥᱟᱦᱟᱱᱩᱵᱷᱩᱛᱤ ᱫᱚᱯᱮ ᱵᱟᱰᱟᱭ ᱜᱮᱭᱟ, ᱵᱟᱝᱞᱟ ᱛᱮ ᱢᱮᱱᱟᱜᱼᱟ ᱥᱟᱦᱟᱱᱩᱵᱷᱩᱛᱤ᱾ ᱥᱟᱦᱟᱱᱩᱵᱷᱩᱛᱤ ᱢᱮᱱᱟᱜ ᱜᱮᱭᱟ ᱵᱟᱝ? ᱵᱩᱡᱮᱫ ᱠᱟᱱ ᱜᱮᱭᱟ ᱵᱚᱱ᱾ ᱟᱵᱚ ᱮᱴᱟᱜ ᱦᱚᱲ ᱯᱨᱚᱛᱤ ᱛᱮ ᱡᱮᱢᱚᱱ ᱟᱵᱚ ᱥᱟᱦᱟᱱᱩᱵᱷᱩᱛᱤ ᱛᱟᱦᱮᱱ ᱛᱟᱵᱚᱱ᱾ ᱚᱦᱚᱧ ᱢᱮᱱ ᱠᱮᱭᱟ ᱥᱟᱱᱛᱟᱞᱤ ᱛᱮ ᱪᱮᱫ, ᱡᱟᱦᱟᱱ ᱡᱩᱫᱤ ᱥᱚᱵᱫᱚ ᱯᱮ ᱧᱟᱢ ᱛᱟᱵᱚᱱ ᱠᱷᱟᱡ ᱞᱟᱹᱭ ᱯᱮ᱾ ᱯᱟᱹᱦᱤᱞ ᱡᱤᱱᱤᱥ, ᱩᱱᱠᱩ ᱦᱚᱲ ᱡᱟᱦᱟᱸᱭ ᱟᱵᱚ ᱵᱟᱠᱚ ᱠᱩᱥᱤᱭᱟᱵᱚᱱ, ᱩᱱᱠᱩ ᱦᱚᱲ ᱡᱟᱦᱟᱸᱭ ᱟᱵᱚ ᱠᱚ ᱢᱤᱫ ᱨᱚᱠᱚᱢ ᱛᱮᱠᱚ ᱠᱚᱥᱴᱚ ᱠᱚ ᱮᱢᱟ ᱵᱚᱱ ᱠᱟᱱ, ᱩᱱᱠᱩ ᱦᱚᱲ ᱫᱚ ᱛᱚᱵᱮ ᱟᱹᱱᱤᱡ ᱵᱚᱱ ᱫᱩᱞᱟᱹᱲ ᱫᱟᱲᱮᱭᱟᱠᱚᱣᱟ ᱡᱩᱫᱤ ᱟᱵᱚ ᱩᱱᱠᱩ ᱯᱨᱚᱛᱤ ᱢᱤᱫᱴᱮᱡ ᱥᱟᱦᱟᱱᱩᱵᱷᱩᱛᱤ ᱛᱟᱦᱮᱱ᱾ ᱟᱨ ᱫᱚᱥᱟᱨᱟᱜ ᱫᱚ, ᱡᱩᱫᱤ ᱩᱱᱠᱩ ᱥᱚᱸᱜᱮ ᱢᱮᱞ ᱛᱮ ᱛᱟᱦᱮᱱ ᱵᱚᱱ ᱢᱮᱱᱮᱫ, ᱩᱱᱠᱩ ᱥᱚᱸᱜᱮ ᱥᱩᱞᱩᱠ ᱛᱮ ᱛᱟᱦᱮᱱ ᱵᱚᱱ ᱢᱮᱱᱮᱫ, ᱱᱚᱣᱟ ᱵᱟᱨᱭᱟ ᱡᱤᱱᱤᱥ᱾ ᱱᱚᱣᱟ ᱫᱚ ᱢᱤᱫ ᱨᱚᱠᱚᱢ ᱛᱮ ᱤᱪᱪᱷᱟ ᱠᱟᱛᱮ ᱤᱭᱟᱹ ᱦᱩᱭᱩᱜᱼᱟ, ᱱᱚᱣᱟ ᱫᱚ ᱟᱡ ᱛᱮᱫᱚ ᱵᱟᱝ ᱦᱩᱭᱩᱜᱼᱟ᱾ ᱱᱚᱣᱟ ᱫᱚ ᱢᱤᱫᱴᱮᱡ ᱪᱚᱭᱮᱥ ᱠᱟᱱᱟ, ᱢᱤᱫᱴᱮᱡ ᱪᱩᱱᱟᱣ ᱠᱟᱱᱟ, ᱢᱤᱫᱴᱮᱡ ᱵᱟᱪᱷᱟᱣ ᱠᱟᱱᱟ᱾ ᱱᱚᱣᱟ ᱫᱚ ᱵᱟᱪᱷᱟᱣ ᱦᱩᱭᱩᱜ ᱛᱟᱵᱚᱱᱟ᱾ ᱤᱥᱚᱨ ᱵᱟᱵᱟᱭ ᱢᱮᱱᱮᱫᱟ, ᱟᱯᱮ ᱟᱰᱮ ᱯᱟᱥᱮ ᱨᱮᱱ ᱦᱚᱲ ᱟᱯᱱᱟᱨ ᱞᱮᱠᱟ ᱫᱩᱞᱟᱹᱲ ᱠᱚ, ᱚᱱᱟ ᱫᱚ ᱟᱡ ᱛᱮᱫᱚ ᱵᱟᱝ ᱦᱩᱭᱩᱜᱼᱟ, ᱚᱱᱟ ᱫᱚ ᱪᱩᱱᱟᱣ ᱦᱩᱭᱩᱜ ᱛᱟᱵᱚᱱᱟ, ᱚᱱᱟ ᱫᱚ ᱵᱟᱪᱷᱟᱣ ᱦᱩᱭᱩᱜ ᱛᱟᱵᱚᱱᱟ᱾ ᱮᱱᱛᱮ ᱥᱟᱺᱜᱤᱧ ᱨᱮᱱ ᱦᱚᱲ ᱫᱚᱢ ᱫᱩᱞᱟᱹᱲ ᱫᱟᱲᱮᱭᱟᱠᱚᱣᱟ, ᱟᱰᱮ ᱯᱟᱥᱮ ᱨᱮᱱ ᱦᱚᱲ ᱫᱩᱞᱟᱹᱲ ᱫᱚ ᱟᱹᱰᱤ ᱢᱩᱥᱠᱤᱞ ᱜᱮᱭᱟ᱾ ᱚᱦᱚᱧ ᱢᱮᱱ ᱠᱮᱭᱟ, ᱟᱯᱮ ᱚᱲᱟᱜ ᱟᱰᱮ ᱯᱟᱥᱮ ᱨᱮᱱ ᱦᱚᱲ ᱪᱮᱫ ᱞᱮᱠᱟᱱ ᱢᱮᱱᱟᱜ ᱠᱚᱣᱟ ᱥᱮ ᱵᱟᱹᱱᱩᱜ ᱠᱚᱣᱟ᱾ ᱟᱞᱮ ᱠᱳᱞᱠᱟᱛᱟ ᱨᱮ ᱟᱹᱞᱤᱧᱟᱜ ᱚᱲᱟᱜ ᱟᱰᱮ ᱯᱟᱥᱮ ᱨᱮᱱ ᱦᱚᱲ ᱱᱚᱝᱠᱟ ᱢᱮᱱᱟᱜ ᱠᱚᱣᱟ, ᱛᱟᱠ ᱛᱟᱠ ᱨᱮᱢ ᱢᱮᱱᱟ ᱡᱮ ᱱᱩᱠᱩ ᱫᱚ ᱪᱤᱠᱟ ᱛᱮᱞᱤᱧ ᱫᱩᱞᱟᱹᱲ ᱫᱟᱲᱮᱭᱟᱜᱼᱟ᱾ ᱟᱫᱷᱟ ᱧᱤᱫᱟᱹ ᱜᱟᱱ ᱟᱪᱟᱱᱟᱠ ᱟᱢᱟᱜ ᱜᱟᱹᱞᱤ ᱨᱮ ᱪᱷᱟᱯᱟᱠ ᱢᱟᱨᱛᱮ ᱪᱮᱫ ᱪᱚ ᱥᱟᱰᱮᱭᱮᱱᱟ᱾ ᱫᱚᱥᱟᱨ ᱦᱤᱞᱳᱜ ᱥᱮᱛᱟᱜ ᱮᱢ ᱧᱮᱞ ᱠᱮᱫᱟ, ᱩᱱᱠᱩ ᱫᱚ ᱛᱤᱱᱟᱹᱜ ᱣᱮᱥᱴ ᱠᱚ ᱛᱟᱦᱮᱸ ᱠᱟᱱᱟ, ᱛᱤᱱᱟᱹᱜ ᱤᱭᱟᱹ ᱚᱱᱟ ᱥᱟᱨᱮᱡ ᱟᱠᱟᱱ ᱫᱟᱠᱟ ᱠᱚ ᱪᱮᱫ ᱠᱚᱪᱚ, ᱢᱟ ᱟᱹᱞᱤᱧᱟᱜ ᱱᱚᱛᱮ ᱠᱚ ᱜᱤᱰᱤ ᱜᱚᱫ ᱠᱟᱜ᱾ ᱟᱫᱚ ᱢᱟᱥᱮ ᱚᱱᱠᱟᱱᱤᱡ ᱫᱚᱢ ᱫᱩᱞᱟᱹᱲᱮᱭᱟ? ᱪᱤᱠᱟᱹᱛᱮᱢ ᱫᱩᱞᱟᱹᱲ ᱫᱟᱲᱮᱭᱟᱭᱟ? ᱦᱮᱸ? ᱢᱮᱱᱠᱷᱟᱱ ᱮᱱ ᱨᱮᱦᱚᱸ ᱪᱩᱱᱟᱣ ᱦᱩᱭᱩᱜᱼᱟ, ᱮᱱ ᱨᱮᱦᱚᱸ ᱱᱚᱣᱟ ᱵᱟᱪᱷᱟᱣ ᱦᱩᱭᱩᱜᱼᱟ, ᱵᱟᱝ ᱡᱟᱦᱟᱸ ᱞᱮᱠᱟ ᱜᱮ ᱮᱱ ᱨᱮᱦᱚᱸ ᱱᱩᱭ ᱫᱚᱧ ᱫᱩᱞᱟᱹᱲᱮᱭᱟ᱾ ᱮᱠᱮᱱ ᱵᱟᱨᱭᱟ ᱠᱟᱨᱚᱱ ᱛᱮᱢ ᱫᱩᱞᱟᱹᱲ ᱫᱟᱲᱮᱭᱟᱭᱟ᱾ ᱢᱤᱫᱴᱮᱡ ᱩᱱᱤ ᱯᱨᱚᱛᱤ ᱛᱮ ᱢᱤᱫᱴᱮᱡ ᱥᱟᱦᱟᱱᱩᱵᱷᱩᱛᱤ ᱛᱟᱦᱮᱱ ᱦᱩᱭᱩᱜ ᱛᱟᱢᱟ, ᱟᱨ ᱫᱚᱥᱟᱨ ᱡᱮᱢᱚᱱ ᱢᱤᱫᱴᱮᱡ ᱢᱮᱞ ᱢᱤᱞᱟᱯ ᱛᱟᱦᱮᱱ ᱨᱮᱱᱟᱜ ᱤᱪᱪᱷᱟ ᱟᱢᱟᱜ ᱵᱷᱤᱛᱨᱤ ᱨᱮ ᱛᱟᱦᱮᱱ ᱦᱩᱭᱩᱜ ᱛᱟᱢᱟ᱾ 15 ᱠᱟᱹᱞᱤ ᱨᱮ ᱪᱮᱫ ᱮ ᱢᱮᱱᱫᱟ? ᱚᱠᱚᱭ ᱠᱚ ᱨᱟᱹᱥᱠᱟᱹᱜ ᱠᱟᱱ ᱩᱱᱠᱩ ᱛᱩᱞᱩᱡ ᱨᱟᱹᱥᱠᱟᱹᱜ ᱯᱮ, ᱟᱨ ᱚᱠᱚᱭ ᱠᱚ ᱨᱟᱜ ᱡᱚᱝ ᱠᱟᱱ ᱩᱱᱠᱩ ᱛᱩᱞᱩᱡ ᱨᱟᱜ ᱡᱚᱝ ᱯᱮ᱾ ᱚᱠᱚᱭ ᱠᱚ ᱨᱟᱹᱥᱠᱟᱹᱜ ᱠᱟᱱ ᱩᱱᱠᱩ ᱥᱚᱸᱜᱮ ᱨᱟᱹᱥᱠᱟᱹᱜ ᱯᱮ, ᱟᱨ ᱚᱠᱚᱭ ᱠᱚ ᱨᱟᱜ ᱡᱚᱝ ᱠᱟᱱ ᱩᱱᱠᱩ ᱥᱚᱸᱜᱮ ᱨᱟᱜ ᱡᱚᱝ ᱯᱮ᱾ ᱛᱤᱱ ᱫᱷᱟᱹᱵᱤᱡ ᱩᱱᱠᱩᱣᱟᱜ ᱡᱤᱵᱚᱱ ᱯᱨᱚᱛᱤ ᱛᱮ ᱟᱵᱚ ᱥᱟᱦᱟᱱᱩᱵᱷᱩᱛᱤ ᱵᱟᱝ ᱛᱟᱦᱮᱱ, ᱩᱱ ᱫᱷᱟᱹᱵᱤᱡ ᱫᱚ ᱩᱱᱠᱩ ᱵᱟᱵᱚᱱ ᱫᱩᱞᱟᱹᱲ ᱫᱟᱲᱮᱭᱟᱠᱚ ᱠᱟᱱᱟ᱾ ᱚᱱᱟ ᱛᱮᱜᱮ ᱱᱚᱰᱮ ᱢᱮᱱᱫᱟ, ᱩᱱᱠᱩᱣᱟᱜ ᱨᱟᱜ ᱡᱚᱝ ᱨᱮ ᱟᱯᱮ ᱦᱚᱸ ᱨᱟᱜᱽ ᱯᱮ᱾ ᱟᱨ ᱩᱱᱠᱩᱣᱟᱜ ᱨᱟᱹᱥᱠᱟᱹᱜ ᱨᱮ ᱟᱯᱮ ᱦᱚᱸ ᱨᱟᱹᱥᱠᱟᱹᱜ ᱯᱮ᱾ ᱩᱱᱠᱩᱣᱟᱜ ᱨᱟᱜ ᱡᱚᱝ ᱨᱮ ᱵᱟᱵᱚᱱ ᱨᱟᱜᱽ, ᱩᱱᱠᱩᱣᱟᱜ ᱨᱟᱹᱥᱠᱟᱹ ᱨᱮ ᱵᱟᱵᱚᱱ ᱨᱟᱹᱥᱠᱟᱹᱜ, ᱛᱚᱵᱮ ᱫᱚ ᱩᱱᱠᱩ ᱫᱩᱞᱟᱹᱲ ᱠᱚᱫᱚ ᱟᱹᱰᱤ ᱛᱮᱫ ᱟᱹᱰᱤ ᱢᱩᱥᱠᱤᱞ ᱜᱮᱭᱟ᱾ ᱟᱨ ᱡᱚᱛᱚ ᱠᱷᱚᱡ ᱵᱷᱟᱵᱽᱱᱟ ᱨᱮᱱᱟᱜ ᱠᱟᱛᱷᱟ ᱫᱚ ᱱᱚᱣᱟ ᱠᱟᱱᱟ, ᱢᱤᱫᱴᱮᱡ ᱦᱚᱲᱮ ᱨᱟᱜ ᱡᱚᱝ ᱠᱟᱱᱟ, ᱩᱱᱤᱭᱟᱜ ᱨᱟᱜ ᱨᱮᱫᱚᱢ ᱥᱮᱞᱮᱫ ᱫᱟᱲᱮᱭᱟᱜᱼᱟ, ᱨᱟᱹᱥᱠᱟᱹ ᱨᱮ, ᱟᱨᱮ ᱵᱟᱯ ᱨᱮ, ᱨᱟᱹᱥᱠᱟᱹ ᱨᱮ ᱥᱮᱞᱮᱫᱚᱜ ᱫᱚ ᱵᱟᱝ ᱟᱞᱜᱟᱣᱟ᱾ ᱛᱤᱱᱟᱹᱜ ᱫᱤᱱ ᱠᱷᱚᱱ ᱪᱚᱢ ᱦᱩᱫᱤᱥ ᱠᱟᱱᱟ, ᱤᱧ ᱦᱚᱸ ᱢᱚᱴᱚᱨ ᱥᱟᱭᱠᱮᱞ ᱤᱧ ᱠᱤᱨᱤᱧᱟ, ᱟᱢ ᱢᱟ ᱵᱟᱢ ᱠᱤᱨᱤᱧ ᱞᱮᱫ, ᱟᱢᱨᱮᱱ ᱯᱟᱲᱚᱥᱤ ᱢᱟᱭ ᱠᱤᱨᱤᱧ ᱠᱮᱫ᱾ ᱟᱫᱚ, "দাদা, মিষ্টি খেয়ে নিন, মোটরসাইকেল নিয়েছি।" ᱟᱫᱚ ᱵᱷᱤᱛᱨᱤ ᱠᱷᱚᱡ ᱫᱚᱢ ᱢᱮᱱᱟ, "ᱤᱧ ᱢᱟ ᱵᱟᱹᱧ ᱠᱤᱨᱤᱧ ᱫᱟᱲᱮᱭᱟᱜ, ᱱᱩᱭ ᱫᱚ ᱚᱠᱟ ᱠᱷᱚᱡ ᱠᱤᱨᱤᱧ ᱠᱮᱫᱟ?" ᱩᱱᱤᱭᱟᱜ ᱨᱟᱹᱥᱠᱟᱹ ᱨᱮ ᱵᱟᱢ ᱨᱟᱹᱥᱠᱟᱹᱜᱼᱟ, ᱩᱱᱤᱭᱟᱜ ᱫᱩᱠ ᱨᱮ ᱫᱩᱠ ᱫᱟᱲᱮᱭᱟᱜᱼᱟᱢ, ᱨᱟᱹᱥᱠᱟᱹ ᱨᱮ ᱨᱟᱹᱥᱠᱟᱹ, ᱨᱟᱹᱥᱠᱟᱹ ᱨᱮᱫᱚ ᱵᱟᱢ ᱨᱟᱹᱥᱠᱟᱹᱜᱼᱟ᱾ ᱢᱮᱱᱠᱷᱟᱱ ᱱᱚᱰᱮ ᱪᱮᱫ ᱮ ᱢᱮᱱᱫᱟ? ᱩᱱᱠᱩᱣᱟᱜ ᱨᱟᱹᱥᱠᱟᱹ ᱨᱮᱦᱚᱸ ᱡᱮᱢᱚᱱ ᱵᱚᱱ ᱨᱟᱹᱥᱠᱟᱹᱜ᱾ ᱩᱱᱤᱭᱟᱜ ᱨᱟᱹᱥᱠᱟᱹ ᱨᱮᱢ ᱨᱟᱹᱥᱠᱟᱹᱜᱼᱟ, ᱛᱚᱵᱮ ᱟᱹᱱᱤᱡ ᱜᱮ ᱟᱢ ᱫᱚ ᱩᱱᱤ ᱫᱚᱢ ᱫᱩᱞᱟᱹᱲ ᱫᱟᱲᱮᱭᱟᱭᱟ, ᱟᱨ ᱵᱟᱝᱠᱷᱟᱱ ᱵᱟᱢ ᱫᱩᱞᱟᱹᱲ ᱫᱟᱲᱮᱭᱟᱜᱼᱟ᱾ ᱴᱷᱤᱠ ᱜᱮᱭᱟ, ᱵᱷᱤᱛᱨᱤ ᱠᱷᱚᱱ ᱫᱚ ᱯᱟᱥᱮᱡ ᱛᱷᱚᱲᱟ ᱡᱚᱞᱚᱱ ᱦᱮᱡ ᱟᱢ ᱠᱟᱱᱟ, "ᱦᱟᱭ ᱨᱮ, ᱱᱩᱭ ᱫᱚ ᱤᱧ ᱠᱷᱚᱡ ᱞᱟᱦᱟ ᱢᱚᱴᱚᱨ ᱥᱟᱭᱠᱮᱞᱮ ᱠᱤᱨᱤᱧ ᱠᱮᱫᱟ", ᱚᱱᱠᱟ ᱦᱮᱡ ᱟᱢ ᱠᱟᱱᱟ᱾ ᱢᱮᱱᱠᱷᱟᱱ ᱮᱱ ᱨᱮᱦᱚᱸ ᱤᱥᱚᱨ ᱵᱟᱵᱟ ᱪᱮᱫ ᱮ ᱢᱮᱱᱫᱟ? ᱩᱱᱤᱭᱟᱜ ᱨᱟᱹᱥᱠᱟᱹ ᱨᱮ ᱨᱟᱹᱥᱠᱟᱹᱜ ᱢᱮ᱾ ᱮᱠᱫᱚᱢ ᱵᱟᱝ ᱨᱟᱹᱥᱠᱟᱹᱜ ᱞᱮᱠᱟ ᱥᱟᱱᱟᱭᱮᱫ ᱢᱮ ᱠᱷᱟᱡ, ᱥᱩᱨ ᱨᱮᱱᱟᱜ ᱢᱤᱴᱷᱟᱭ ᱫᱚᱠᱟᱱ ᱨᱮ ᱪᱟᱞᱟᱜ ᱢᱮ, 2 ᱠᱤᱞᱳ ᱢᱤᱴᱷᱟᱭ ᱠᱤᱨᱤᱧ ᱠᱟᱛᱮ ᱟᱹᱜᱩ ᱠᱟᱛᱮ ᱮᱢᱟᱭ ᱢᱮ᱾ ᱧᱮᱞᱟᱢ, ᱵᱟᱹᱭ ᱵᱟᱹᱭ ᱛᱮ ᱨᱟᱹᱥᱠᱟᱹ ᱵᱷᱩᱢᱵᱩᱜᱚᱜ ᱮᱦᱚᱵᱚᱜᱼᱟ᱾ ᱦᱟᱞᱮᱞᱩᱭᱟ᱾ ᱫᱩᱞᱟᱹᱲ ᱫᱚ ᱢᱤᱫᱴᱮᱡ ᱮᱠᱥᱚᱱ ᱠᱟᱱᱟ, ᱢᱤᱫᱴᱮᱡ ᱵᱷᱟᱨᱵ ᱠᱟᱱᱟ, ᱪᱮᱫ ᱤᱧ ᱢᱮᱱᱟ, ᱢᱤᱫᱴᱮᱡ ᱠᱨᱤᱭᱟ ᱠᱟᱱᱟ᱾ ᱫᱩᱞᱟᱹᱲ ᱫᱚ ᱢᱤᱫᱴᱮᱡ ᱤᱢᱳᱥᱚᱱ ᱫᱚ ᱵᱟᱝ ᱠᱟᱱᱟ, ᱯᱷᱤᱞᱤᱝ ᱫᱚ ᱵᱟᱝ ᱠᱟᱱᱟ᱾ ᱫᱩᱞᱟᱹᱲ ᱫᱚ ᱪᱮᱫ ᱠᱟᱱᱟ? ᱢᱤᱫᱴᱮᱡ ᱠᱨᱤᱭᱟ ᱠᱟᱱᱟ, ᱮᱠᱥᱚᱱ᱾ ᱛᱤᱨᱮ ᱫᱩᱞᱟᱹᱲᱮᱢ ᱮᱦᱚᱵᱚᱜᱼᱟ, ᱩᱱᱟᱹᱜ ᱜᱮ ᱫᱩᱞᱟᱹᱲ ᱫᱚ ᱟᱨᱦᱚᱸ ᱵᱷᱩᱢᱵᱩᱠ ᱩᱰᱩᱠᱚᱜᱼᱟ᱾ ᱦᱟᱞᱮᱞᱩᱭᱟ᱾ ᱛᱤᱱᱟᱹᱜ ᱮᱢ ᱫᱩᱞᱟᱹᱲᱮᱭᱟ, ᱩᱱᱟᱹᱜ ᱜᱮ ᱫᱩᱞᱟᱹᱲ ᱫᱚ ᱵᱷᱩᱢᱵᱩᱠ ᱩᱰᱩᱠᱚᱜᱼᱟ᱾ ᱟᱢᱨᱮᱱ ᱚᱲᱟᱜ ᱦᱚᱲ ᱵᱟᱝ ᱫᱩᱞᱟᱹᱲ ᱞᱮᱠᱟᱢ ᱟᱹᱭᱠᱟᱹᱣᱮᱫ ᱚᱠᱟ ᱦᱤᱞᱳᱜ, ᱩᱱ ᱦᱤᱞᱳᱜ ᱜᱮ ᱥᱟᱹᱲᱤ ᱠᱤᱨᱤᱧ ᱟᱹᱜᱩᱣᱟᱭ ᱢᱮ, ᱟᱨ ᱧᱮᱞ ᱢᱮ ᱱᱟᱦᱟᱜ ᱫᱩᱞᱟᱹᱲ ᱵᱷᱩᱢᱵᱩᱠᱚᱜ ᱠᱟᱱᱟ ᱥᱮ ᱵᱟᱝ᱾ ᱮᱱᱛᱮ ᱩᱱᱤᱭᱟᱜ ᱨᱟᱹᱥᱠᱟᱹ ᱪᱮᱦᱨᱟᱢ ᱧᱮᱞ ᱞᱮᱠᱷᱟᱡ ᱜᱮ ᱱᱟᱦᱟᱜ ᱵᱟᱹᱭ ᱵᱟᱹᱭ ᱛᱮ ᱟᱫᱚ ᱟᱢᱟᱜ ᱚᱱᱛᱚᱨ ᱠᱷᱚᱱ ᱦᱚᱸ ᱫᱩᱞᱟᱹᱲ ᱫᱚ ᱵᱷᱩᱢᱵᱩᱠᱚᱜ ᱮᱦᱚᱵᱚᱜᱼᱟ᱾ ᱩᱱᱤᱭᱟᱜ ᱠᱩᱥᱤ ᱨᱮ ᱟᱢ ᱨᱟᱹᱥᱠᱟᱹᱜ ᱢᱮ, ᱩᱱᱤᱭᱟᱜ ᱫᱩᱠ ᱨᱮ ᱟᱢ ᱫᱩᱠᱩᱜ ᱢᱮ, ᱛᱚᱵᱮ ᱟᱵᱚ ᱦᱚᱸ ᱚᱱᱟ ᱤᱥᱥᱚᱨᱟᱜ ᱚᱱᱟ ᱠᱟᱹᱢᱤ ᱵᱚᱱ ᱠᱟᱹᱢᱤ ᱫᱟᱲᱮᱭᱟᱜᱼᱟ᱾ ᱟᱨ ᱫᱚᱥᱟᱨᱟᱜ ᱫᱚ ᱢᱮᱞ ᱢᱤᱞᱟᱯ᱾ ᱢᱮᱞ ᱢᱤᱞᱟᱯ ᱡᱮᱢᱚᱱ ᱵᱚᱱ ᱛᱟᱦᱮᱱ, ᱥᱩᱞᱩᱠ ᱛᱮ ᱡᱮᱢᱚᱱ ᱟᱵᱚᱨᱮᱱ ᱟᱰᱮᱯᱟᱥᱮ ᱦᱚᱲ ᱠᱚ ᱥᱚᱸᱜᱮ ᱵᱚᱱ ᱛᱟᱦᱮᱱ᱾ ᱚᱱᱟ ᱛᱮᱜᱮ 17 ᱠᱟᱹᱞᱤ ᱨᱮ ᱱᱚᱰᱮ ᱢᱮᱱᱮᱫ ᱠᱟᱱᱟ, 17 ᱠᱟᱹᱞᱤ ᱨᱮ ᱢᱮᱱᱫᱟ, ᱵᱟᱹᱲᱤᱡ ᱵᱚᱫᱚᱞ ᱵᱟᱹᱲᱤᱡ ᱚᱠᱚᱭ ᱦᱚᱸ ᱟᱞᱚᱯᱮ ᱦᱟᱞᱟᱣᱟᱠᱚᱣᱟ᱾ ᱥᱟᱱᱟᱢ ᱦᱚᱲ ᱠᱚᱣᱟᱜ ᱢᱮᱫ ᱨᱮ ᱚᱠᱟᱴᱟᱜ ᱵᱷᱟᱜᱮᱭᱟᱜ ᱠᱟᱱ, ᱚᱱᱟ ᱨᱮᱭᱟᱝ ᱢᱚᱱᱮᱭᱟᱜ ᱯᱮ᱾ ᱫᱟᱲᱮᱭᱟᱜ ᱵᱷᱳᱨ ᱥᱟᱱᱟᱢ ᱦᱚᱲ ᱠᱚ ᱥᱟᱶᱛᱮ ᱥᱩᱞᱩᱠ ᱛᱮ ᱛᱟᱦᱮᱱ ᱯᱮ᱾ ᱫᱟᱲᱮᱭᱟᱜ ᱵᱷᱳᱨ, ᱡᱟᱦᱟᱸ ᱛᱟᱠ ᱦᱳ ᱥᱟᱠᱮ, ᱡᱟᱦᱟᱸ ᱛᱟᱠ ᱦᱩᱭ ᱫᱟᱲᱮᱭᱟᱜ, ᱡᱚᱛᱚ ᱦᱚᱲ ᱥᱚᱸᱜᱮ ᱥᱩᱞᱩᱠ ᱛᱮ ᱛᱟᱦᱮᱱ ᱯᱮ᱾ ᱡᱚᱛᱚ ᱦᱚᱲ ᱥᱚᱸᱜᱮ ᱥᱩᱞᱩᱠ ᱛᱮ ᱛᱟᱦᱮᱱ ᱫᱚ ᱟᱹᱰᱤ ᱢᱩᱥᱠᱤᱞ ᱜᱮᱭᱟ᱾ ᱚᱠᱟ ᱫᱚ ᱟᱢ ᱥᱮᱫ ᱠᱷᱚᱱ ᱥᱩᱞᱩᱠ ᱫᱚᱢ ᱢᱮᱱ ᱮᱫᱟ, ᱢᱮᱱᱠᱷᱟᱱ ᱦᱟᱹᱱᱤ ᱵᱟᱭ ᱥᱩᱞᱩᱠᱚᱜ᱾ ᱠᱚᱢ ᱥᱮ ᱠᱚᱢ ᱟᱢ ᱥᱮᱫ ᱠᱷᱚᱱ ᱫᱚ ᱡᱮᱢᱚᱱ ᱥᱩᱞᱩᱠ ᱫᱚ ᱛᱟᱦᱮᱱ ᱜᱮ᱾ ᱦᱟᱞᱮᱞᱩᱭᱟ᱾ ᱟᱢ ᱥᱮᱫ ᱠᱷᱚᱱ ᱫᱚ ᱡᱮᱢᱚᱱ ᱥᱩᱞᱩᱠ ᱛᱟᱦᱮᱱ, ᱡᱟᱦᱟᱸ ᱛᱟᱠ ᱦᱳ ᱥᱟᱠᱮ᱾ ᱚᱱᱟ ᱛᱮᱜᱮ ᱢᱮᱱᱫᱟ, ᱫᱟᱲᱮᱭᱟᱜ ᱵᱷᱳᱨ ᱥᱟᱱᱟᱢ ᱦᱚᱲ ᱠᱚ ᱥᱟᱶ ᱥᱩᱞᱩᱠ ᱛᱮ ᱛᱟᱦᱮᱱ ᱯᱮ᱾ ᱟᱢ ᱮᱦᱚᱵ ᱞᱟᱦᱟᱭ ᱢᱮ᱾ ᱟᱢ ᱥᱚᱸᱜᱮ ᱵᱟᱭ ᱨᱚᱲᱟ ᱩᱱᱤ, ᱦᱚ, ᱤᱧ ᱥᱚᱸᱜᱮ ᱵᱟᱭ ᱨᱚᱲᱟ, ᱚᱱᱟᱛᱮ ᱤᱧ ᱦᱚᱸ ᱵᱟᱹᱧ ᱨᱚᱲᱟ᱾ ᱟᱫᱚ ᱟᱵᱮᱱ ᱫᱚ ᱫᱟᱜ ᱞᱳᱰ ᱜᱷᱟᱴ, ᱜᱟᱹᱰᱤ ᱜᱷᱟᱴ ᱥᱮ ᱡᱟᱦᱟᱱᱟᱜ ᱜᱮ ᱟᱫᱚ ᱵᱮᱱ ᱜᱟᱞᱢᱟᱨᱟᱜ ᱠᱟᱱᱟ, ᱵᱟᱪᱚᱭ ᱨᱚᱲ, ᱤᱧ ᱦᱚᱸ ᱚᱱᱟᱛᱮ ᱱᱮᱛᱟᱨ ᱫᱚ ᱵᱟᱹᱧ ᱨᱚᱲᱟ᱾ ᱟᱫᱚ ᱢᱤᱫ ᱵᱚᱪᱷᱚᱨ ᱫᱤᱱ ᱜᱟᱱ ᱦᱩᱭᱱᱟ, ᱵᱟᱹᱞᱤᱧ ᱨᱚᱲ ᱡᱚᱝᱟᱜᱼᱟ, ᱮᱸᱰᱮ ᱜᱮᱞᱤᱧ ᱛᱟᱦᱮᱱᱟ᱾ ᱥᱮᱫᱟᱭ ᱫᱚ ᱟᱹᱰᱤ ᱜᱟᱛᱮ ᱞᱤᱧ ᱛᱟᱦᱮᱸ ᱠᱟᱱᱟ, ᱢᱤᱫ ᱥᱠᱩᱞ ᱨᱮᱜᱮ ᱞᱤᱧ ᱯᱟᱲᱦᱟᱣ ᱠᱟᱱᱟ, ᱢᱮᱱᱠᱷᱟᱱ ᱪᱮᱫ ᱪᱚᱭ ᱪᱤᱠᱟᱹᱭᱮᱱ, ᱵᱟᱭ ᱨᱚᱲᱟ᱾ ᱟᱫᱚ ᱤᱧ ᱦᱚᱸ ᱵᱟᱹᱭ ᱵᱟᱹᱭ ᱛᱮᱧ ᱢᱮᱱ ᱠᱮᱫᱟ, ᱵᱟᱹᱧ ᱨᱚᱲᱟ ᱛᱚᱵᱮ᱾ You need to take initiative. ᱟᱢ ᱠᱟᱫᱟᱢ ᱦᱟᱛᱟᱣ ᱞᱟᱦᱟ ᱦᱩᱭᱩᱜ ᱛᱟᱢᱟ, ᱟᱢ ᱯᱟᱹᱦᱤᱞ ᱪᱟᱞᱟᱜ ᱞᱟᱦᱟ᱾ ᱟᱹᱞᱤᱧᱟᱜ ᱡᱤᱵᱚᱱ ᱨᱮ ᱟᱭᱢᱟ ᱱᱚᱝᱠᱟᱱ ᱨᱤᱞᱮᱥᱚᱱᱥᱤᱯ ᱞᱤᱧ ᱧᱮᱞ ᱟᱠᱟᱫᱟ᱾ ᱱᱚᱰᱮ ᱤᱧᱨᱮᱱ ᱚᱲᱟᱜ ᱦᱚᱲ ᱱᱚᱰᱮ ᱢᱮᱱᱟᱭᱟ, ᱩᱱᱤ ᱵᱟᱰᱟᱭᱟ ᱛᱤᱱᱟᱹᱜ ᱱᱚᱝᱠᱟᱱᱟᱜ ᱜᱷᱚᱴᱚᱱᱟ ᱦᱩᱭ ᱟᱠᱟᱱᱟ, ᱛᱤᱱᱟᱹᱜ ᱟᱱᱵᱟᱱ ᱦᱩᱭ ᱟᱠᱟᱱᱟ ᱟᱹᱞᱤᱧ ᱨᱮᱱ ᱯᱮᱲᱟ ᱠᱚ ᱥᱟᱶ, ᱟᱹᱞᱤᱧ ᱨᱮᱱ ᱜᱷᱟᱨᱚᱸᱡᱽ ᱨᱮᱱ ᱦᱚᱲ ᱠᱚ ᱥᱟᱶ᱾ ᱡᱩᱫᱤ ᱟᱹᱞᱤᱧ ᱦᱚᱸᱞᱤᱧ ᱢᱮᱱ ᱞᱮᱠᱷᱟᱱ, "ᱚ, ᱟᱢ ᱡᱩᱫᱤ ᱵᱟᱢ ᱨᱚᱲ, ᱛᱚᱵᱮ ᱤᱧ ᱦᱚᱸ ᱵᱟᱹᱧ ᱨᱚᱲ, ᱪᱮᱫ ᱪᱟᱞᱟᱣ ᱠᱟᱣᱫᱤᱧᱟ? ᱦᱮᱸ, ᱤᱧᱟᱹᱜ ᱫᱟᱠᱟ ᱵᱟᱝ ᱦᱟᱡᱟᱢᱚᱜ ᱠᱟᱱᱟ ᱥᱮ ᱪᱮᱫ ᱵᱚᱞᱮ? ᱦᱮᱸ, ᱟᱢ ᱵᱟᱢ ᱨᱚᱲ ᱛᱮ ᱵᱚᱞᱮ ᱪᱮᱫ ᱟᱹᱞᱤᱧᱟᱜ ᱚᱲᱟᱜ ᱨᱮ ᱪᱩᱞᱦᱟᱹ ᱵᱟᱝ ᱡᱩᱞᱩᱜᱼᱟ? ᱦᱮᱸ, ᱟᱢᱮᱢ ᱡᱚᱢ ᱦᱚᱪᱚᱭᱮᱫ ᱞᱤᱧᱟᱹ?" ᱚᱱᱠᱟ ᱵᱚᱱ ᱨᱚᱲᱟ, ᱦᱮᱸ ᱥᱮ ᱵᱟᱝ? ᱟᱨᱦᱚᱸ ᱚᱱᱠᱟᱱ ᱦᱚᱲ ᱡᱩᱫᱤ ᱡᱟᱦᱟᱱᱟᱜ ᱢᱩᱦᱤᱢ ᱨᱮ ᱯᱟᱲᱟᱣ ᱞᱮᱱᱠᱷᱟᱱ ᱫᱚ ᱵᱷᱤᱛᱨᱤ ᱨᱮᱫᱚ ᱮᱠᱫᱚᱢ ᱢᱮᱱᱟ ᱯᱷᱟᱴᱟᱠᱟ ᱯᱷᱚᱲᱮᱱ ᱜᱮ᱾ ᱵᱟᱝ, ᱚᱱᱠᱟ ᱫᱚ ᱵᱟᱝ᱾ ᱟᱹᱞᱤᱧ ᱱᱚᱣᱟ ᱞᱤᱧ ᱜᱚᱴᱟᱣ ᱠᱟᱫᱟ, ᱵᱟᱝ, ᱴᱷᱤᱠ ᱜᱮᱭᱟ, ᱩᱱᱠᱩ ᱵᱟᱠᱚ ᱨᱚᱲᱟ, ᱩᱱᱤᱭᱟᱜ ᱡᱚᱱᱚᱢ ᱫᱤᱱ ᱨᱮ ᱢᱤᱫᱴᱮᱡ ᱣᱟᱴᱥᱮᱯ ᱢᱮᱥᱮᱡᱽ ᱠᱩᱞ ᱢᱮ, "Happy birthday, God bless you." ᱴᱷᱤᱠ ᱜᱮᱭᱟ, ᱞᱟᱝ ᱪᱟᱞᱟᱜ ᱠᱟᱱᱟ, ᱵᱟᱠᱚ ᱵᱟᱠᱚ ᱨᱚᱲ ᱨᱮᱦᱚᱸ, ᱮᱱ ᱨᱮᱦᱚᱸ ᱞᱟᱝ ᱪᱟᱞᱟᱜᱼᱟ, 1 ᱠᱤᱞᱳ ᱢᱤᱴᱷᱟᱭ ᱟᱱᱛᱮ ᱞᱟᱝ ᱪᱟᱞᱟᱜᱼᱟ, ᱚᱲᱟᱜ ᱞᱟᱝ ᱪᱟᱞᱟᱜᱼᱟ, ᱞᱟᱝ ᱫᱩᱲᱩᱵᱼᱟ᱾ ᱫᱟᱜ ᱵᱟᱠᱚ ᱛᱟᱝ ᱟᱞᱟᱝ ᱨᱮᱦᱚᱸ, ᱮᱱ ᱨᱮᱦᱚᱸ ᱵᱟᱠᱚ ᱰᱚᱵᱚᱜ ᱡᱚᱦᱟᱨ ᱨᱮᱦᱚᱸ, ᱮᱱ ᱨᱮᱦᱚᱸ ᱞᱟᱝ ᱵᱚᱞᱚ ᱠᱚᱜᱼᱟ᱾ ᱟᱹᱞᱤᱧ ᱚᱱᱠᱟ ᱟᱠᱟᱫᱟ, ᱟᱨ ᱚᱱᱠᱟᱛᱮ ᱵᱟᱹᱲᱤᱡ ᱥᱚᱢᱵᱚᱱᱫᱷ ᱞᱤᱧ ᱥᱩᱫᱷᱟᱨ ᱨᱩᱣᱟᱹᱲ ᱟᱠᱟᱫᱟ᱾ ᱦᱟᱞᱮᱞᱩᱭᱟ᱾ ᱟᱢ ᱯᱟᱦᱟᱞ ᱦᱟᱛᱟᱣ ᱦᱩᱭᱩᱜ ᱛᱟᱢᱟ᱾ ᱟᱢ ᱥᱮᱡ ᱠᱷᱚᱡ ᱫᱚ ᱡᱮᱢᱚᱱ ᱡᱟᱦᱟᱱ ᱟᱠᱚᱴ ᱵᱟᱝ, ᱡᱟᱦᱟᱸ ᱛᱟᱠ ᱦᱳ ᱥᱟᱠᱮ ᱢᱮᱞ ᱢᱮᱞᱟᱯ ᱨᱮ ᱛᱟᱦᱮᱱ ᱛᱟᱵᱚᱱ ᱯᱮ᱾ ᱛᱚᱵᱮ ᱟᱹᱱᱤᱡ ᱜᱮ ᱟᱵᱚ ᱱᱚᱣᱟ ᱫᱚᱵᱚᱱ ᱪᱮᱠᱟ ᱫᱟᱲᱮᱭᱟᱜᱼᱟ᱾ ᱛᱚᱵᱮ ᱟᱹᱱᱤᱡ ᱜᱮ ᱵᱟᱹᱲᱤᱡᱟᱜ ᱛᱮᱫᱚ ᱟᱞᱚᱯᱮ ᱵᱷᱟᱜᱟᱣ ᱦᱚᱪᱚᱜᱼᱟ, ᱢᱮᱱᱠᱷᱟᱱ ᱵᱷᱟᱜᱮᱭᱟᱜ ᱛᱮ ᱵᱟᱹᱲᱤᱡᱟᱜ ᱫᱚ ᱵᱷᱟᱜᱟᱣ ᱯᱮ᱾ ᱴᱷᱤᱠ ᱜᱮᱭᱟᱢ ᱵᱩᱡᱽ ᱮᱫᱟ, ᱡᱩᱫᱤ ᱩᱱᱤ ᱵᱟᱹᱲᱤᱡ ᱜᱮᱭᱟ, ᱩᱱᱤᱭᱟᱜ ᱚᱱᱟ ᱵᱟᱹᱲᱤᱡ ᱫᱚ ᱡᱮᱢᱚᱱ ᱟᱢ ᱟᱞᱚᱭ ᱵᱷᱟᱜᱟᱣ ᱫᱟᱲᱮᱭᱟᱜ᱾ ᱟᱢᱟᱜ ᱵᱷᱟᱜᱮᱭᱟᱜ ᱠᱟᱹᱢᱤ ᱛᱮ ᱩᱱᱤᱭᱟᱜ ᱚᱱᱟ ᱵᱟᱹᱲᱤᱡᱟᱜ ᱫᱚ ᱚᱪᱚᱜ ᱜᱤᱰᱤ ᱠᱟᱜ ᱢᱮ᱾ ᱟᱨᱤᱧ ᱞᱟᱹᱭᱟᱢ ᱠᱟᱱᱟ, ᱞᱟᱦᱟ ᱥᱮᱭᱟᱜ ᱠᱟᱛᱷᱟ ᱵᱚᱱ ᱧᱮᱞᱟ᱾ ᱢᱩᱪᱟᱹᱫ ᱨᱮᱧ ᱢᱮᱱᱟ, ᱮᱠᱮᱱ ᱱᱤᱭᱟᱹ ᱫᱚ ᱵᱟᱝ, ᱟᱢ ᱟᱰᱮ ᱯᱟᱥᱮ ᱨᱮᱱ ᱦᱚᱲ ᱠᱚ ᱫᱩᱞᱟᱹᱲ, ᱚᱱᱟ ᱫᱚ ᱵᱟᱝ᱾ ᱱᱚᱰᱮ ᱢᱮᱱᱫᱟ, ᱟᱢ ᱨᱮᱱ ᱫᱩᱥᱢᱟᱹᱱ ᱦᱚᱸ ᱫᱩᱞᱟᱹᱲᱮᱢ᱾ ᱦᱟᱭ ᱨᱮ, ᱦᱟᱭ ᱨᱮ, ᱯᱨᱚᱵᱷᱩ, ᱪᱮᱫ ᱟᱫᱚ ᱱᱚᱣᱟ ᱫᱚᱢ ᱢᱮᱱ ᱮᱫᱟ? ᱫᱩᱥᱢᱟᱹᱱ ᱫᱩᱞᱟᱹᱲ? ᱟᱞᱮ ᱨᱮᱱ ᱵᱚᱭᱦᱟ ᱢᱤᱥᱨᱟ ᱠᱚ ᱫᱩᱞᱟᱹᱲ, ᱟᱞᱮ ᱨᱮᱱ ᱟᱰᱮ ᱯᱟᱥᱮ ᱨᱮᱱ ᱦᱚᱲ ᱠᱚ ᱫᱩᱞᱟᱹᱲ, ᱚᱱᱟ ᱫᱚ ᱯᱟᱥᱮᱡ ᱦᱩᱭ ᱫᱟᱲᱮᱭᱟᱜᱼᱟ᱾ ᱢᱮᱱᱠᱷᱟᱱ ᱟᱞᱮ ᱨᱮᱱ ᱫᱩᱥᱢᱟᱹᱱ ᱟᱞᱮ ᱞᱮ ᱫᱩᱞᱟᱹᱲ ᱠᱚ, ᱱᱚᱣᱟ ᱫᱚ ᱪᱤᱠᱟᱛᱮ ᱦᱩᱭᱩᱜᱼᱟ? ᱱᱚᱣᱟ ᱫᱚ ᱢᱩᱥᱠᱤᱞ ᱜᱮᱭᱟ, ᱱᱚᱣᱟ ᱫᱚ ᱵᱟᱝ ᱦᱩᱭᱩᱜᱼᱟ ᱯᱨᱚᱵᱷᱩ᱾ ᱢᱮᱱᱠᱷᱟᱱ ᱯᱨᱚᱵᱷᱩᱭ ᱢᱮᱱ ᱮᱫᱟ, ᱤᱧ ᱫᱚᱧ ᱫᱩᱞᱟᱹᱲ ᱞᱮᱫ ᱠᱚᱣᱟ, ᱟᱨ ᱚᱱᱟ ᱫᱩᱞᱟᱹᱲ ᱞᱟᱹᱜᱤᱫ ᱤᱧ ᱫᱟᱲᱮᱧ ᱮᱢᱟ ᱯᱮ ᱠᱟᱱᱟ, ᱥᱚᱱᱚᱛ ᱡᱤᱣᱤ ᱨᱮᱭᱟᱜ ᱫᱟᱲᱮ ᱤᱧ ᱟᱯᱮᱧ ᱮᱢᱟ ᱯᱮ ᱠᱟᱱᱟ᱾ ᱟᱨ ᱚᱱᱟ ᱤᱭᱟᱹᱛᱮ ᱟᱯᱮ ᱦᱚᱸᱯᱮ ᱪᱤᱠᱟ ᱫᱟᱲᱮᱭᱟᱜ ᱠᱟᱱᱟ, ᱪᱤᱠᱟ ᱫᱟᱲᱮᱭᱟᱜᱼᱟ᱾ ᱟᱨ ᱚᱱᱟ ᱤᱭᱟᱹ ᱛᱮᱜᱮ ᱱᱚᱰᱮ ᱢᱮᱛᱟ ᱠᱟᱱᱟ, ᱫᱩᱞᱟᱹᱲ, 19 ᱠᱟᱹᱞᱤ ᱠᱷᱚᱱᱤᱧ ᱯᱟᱲᱦᱟᱣ ᱮᱫᱟ, ᱫᱩᱞᱟᱹᱲᱤᱭᱟᱹ ᱵᱚᱭᱦᱟ ᱠᱚ, ᱚᱠᱚᱭ ᱦᱚᱸ ᱟᱞᱚᱯᱮ ᱦᱟᱞᱟ ᱨᱩᱣᱟᱹᱲ ᱟᱠᱚᱣᱟ, ᱚᱠᱚᱭ ᱦᱚᱸ ᱟᱞᱚᱯᱮ ᱦᱟᱞᱟ ᱨᱩᱣᱟᱹᱲ ᱟᱠᱚᱣᱟ, ᱵᱤᱪᱠᱚᱢ ᱤᱥᱥᱚᱨ ᱜᱮ ᱥᱟᱹᱡᱟᱹᱭ ᱞᱟᱹᱜᱤᱫ ᱟᱲᱟᱜ ᱟᱭ ᱯᱮ᱾ ᱥᱚᱱᱚᱛ ᱥᱚᱥᱛᱚᱨ ᱨᱮ ᱯᱨᱚᱵᱷᱩᱭ ᱢᱮᱱ ᱮᱫᱟ, ᱦᱟᱞᱟ ᱦᱟᱹᱞᱤ ᱥᱟᱹᱡᱟᱹᱭ ᱮᱢᱚᱜ ᱨᱮᱭᱟᱜ ᱮᱠᱛᱤᱭᱟᱹᱨ ᱫᱚ ᱮᱠᱮᱱ ᱤᱧᱟᱹᱜ ᱜᱮ ᱢᱮᱱᱟᱜᱼᱟ, ᱟᱨ ᱤᱧ ᱜᱮᱧ ᱦᱟᱞᱟ ᱨᱩᱣᱟᱹᱲᱚᱜᱼᱟ, ᱦᱟᱞᱟ ᱨᱩᱣᱟᱹᱲ ᱟᱠᱚᱣᱟ᱾ ᱥᱟᱹᱡᱟᱹᱭ ᱮᱢᱚᱜ ᱨᱮᱱᱟᱜ ᱚᱫᱷᱤᱠᱟᱨ ᱫᱚ ᱮᱠᱮᱱ ᱤᱥᱥᱚᱨ ᱵᱟᱵᱟ ᱴᱷᱮᱡ ᱜᱮ ᱢᱮᱱᱟᱜᱼᱟ᱾ ᱱᱚᱣᱟ ᱵᱟᱝᱞᱟᱫᱮᱥ ᱨᱮ ᱡᱩᱫᱤ ᱡᱟᱦᱟᱱ ᱠᱨᱟᱭᱤᱢ ᱦᱩᱭᱩᱜ ᱠᱟᱱᱟ, ᱡᱟᱦᱟᱸ ᱞᱮᱠᱟᱱᱟᱜ ᱵᱟᱹᱲᱤᱡ ᱠᱟᱹᱢᱤ ᱦᱩᱭᱩᱜ ᱠᱟᱱᱟ, ᱚᱱᱟ ᱢᱤᱫᱴᱮᱡ ᱠᱩᱢᱵᱽᱲᱩ ᱡᱩᱫᱤ ᱯᱮ ᱥᱟᱵ ᱠᱮᱫᱮᱭᱟ, ᱟᱯᱮ ᱯᱮ ᱥᱟᱹᱡᱟᱹᱭ ᱫᱟᱲᱮᱭᱟᱭᱟ? ᱵᱟᱯᱮ ᱥᱟᱹᱡᱟᱹᱭ ᱫᱟᱲᱮᱭᱟᱭᱟ᱾ ᱠᱟᱹᱱᱩᱱ ᱞᱮᱠᱟ ᱫᱷᱟᱨᱟ ᱫᱚ ᱟᱯᱮ ᱫᱚ ᱵᱟᱯᱮ ᱥᱟᱹᱡᱟᱹᱭ ᱫᱟᱲᱮᱭᱟᱭᱟ᱾ ᱟᱯᱮ ᱫᱚ ᱩᱱᱤ ᱠᱟᱹᱱᱩᱱ ᱦᱟᱣᱟᱞᱮ, ᱠᱟᱹᱱᱩᱱ ᱴᱷᱮᱱ ᱤᱫᱤ ᱦᱩᱭᱩᱜ ᱛᱟᱯᱮᱭᱟ᱾ ᱱᱩᱱᱟᱹᱜ ᱫᱷᱟᱹᱵᱤᱡ ᱡᱮ ᱟᱢᱨᱮᱱ ᱚᱲᱟᱜ ᱦᱚᱲ ᱦᱚᱸ ᱥᱟᱹᱡᱟᱹᱭ ᱮᱢᱟᱭ ᱨᱮᱱᱟᱜ ᱟᱢ ᱴᱷᱮᱱ ᱚᱫᱷᱤᱠᱟᱨ ᱫᱚ ᱵᱟᱹᱱᱩᱜᱼᱟ᱾ ᱢᱤᱫ ᱫᱚᱢ ᱦᱟᱲᱟᱢ ᱵᱩᱲᱦᱤ ᱠᱤᱱ ᱡᱷᱚᱜᱽᱲᱟᱭᱮᱱᱟ, ᱟᱡᱨᱮᱱ ᱵᱩᱲᱦᱤ ᱦᱚᱲᱮ ᱫᱟᱞ ᱨᱟᱹᱯᱩᱫ ᱠᱮᱫᱮᱭᱟ ᱛᱤ᱾ ᱟᱫᱚ ᱠᱩᱞᱦᱤ ᱫᱩᱲᱩᱵ ᱨᱮᱠᱚ ᱫᱩᱲᱩᱵ ᱟᱠᱟᱱᱟ, ᱟᱫᱚᱭ ᱢᱮᱱᱫᱟ, "ᱤᱧ ᱵᱟᱹᱦᱩᱧ ᱡᱟᱦᱟᱸ ᱞᱮᱠᱟᱭ ᱜᱮ, ᱤᱧ ᱨᱮᱱ ᱵᱟᱹᱦᱩ ᱠᱟᱱᱟᱭ᱾" ᱟᱫᱚᱧ ᱢᱮᱛᱟᱭ ᱠᱟᱱᱟ ᱩᱱᱤ ᱦᱚᱲ ᱫᱚ, ᱡᱩᱫᱤ ᱱᱤᱭᱟᱹ ᱠᱟᱛᱷᱟ ᱜᱮ ᱛᱷᱟᱱᱟ ᱨᱮ ᱪᱟᱞᱟᱣ ᱞᱮᱱ ᱠᱷᱟᱡ ᱡᱮ ᱟᱢ ᱫᱚ ᱟᱢ ᱵᱟᱹᱦᱩᱢ ᱫᱟᱞ ᱤᱭᱟᱹ ᱟᱠᱟᱫᱮᱭᱟ, ᱨᱟᱹᱯᱩᱫ ᱟᱠᱟᱫᱮᱭᱟ, ᱟᱢ ᱫᱚ ᱡᱮᱦᱮᱞ ᱪᱟᱞᱟᱜ ᱦᱩᱭᱩᱜ ᱛᱟᱢᱟ᱾ ᱦᱮᱸ, ᱪᱮᱫ ᱞᱮᱠᱟᱱ ᱠᱟᱹᱱᱩᱱ ᱱᱚᱣᱟ ᱫᱚ? ᱤᱧ ᱵᱟᱹᱦᱩ ᱠᱟᱱᱟᱭ, ᱤᱧᱤᱧ ᱡᱟᱦᱟᱸ ᱞᱮᱠᱟᱭ ᱜᱮ᱾ ᱟᱫᱚ ᱵᱟᱝ, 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 ᱵᱷᱟᱨᱚᱛ ᱥᱚᱨᱠᱟᱨ ᱨᱮᱱ ᱠᱟᱹᱱᱩᱱ ᱫᱚ ᱱᱚᱣᱟ ᱫᱚ ᱵᱟᱭ ᱮᱢᱟᱢ ᱠᱟᱱᱟ ᱡᱮ ᱟᱢ ᱵᱟᱹᱦᱩ ᱡᱩᱫᱤ ᱡᱟᱦᱟᱱᱟᱜ ᱜᱟᱹᱞᱛᱤ ᱟᱠᱟᱫᱟ, ᱚᱱᱟ ᱠᱟᱹᱱᱩᱱ ᱢᱮᱱᱟᱜᱼᱟ, ᱚᱱᱟᱨᱮ ᱟᱢ ᱱᱟᱹᱞᱤᱥ ᱢᱮ, ᱚᱸᱰᱮ ᱵᱤᱪᱟᱹᱨ ᱦᱩᱭᱩᱜᱼᱟ, ᱩᱱᱤ ᱠᱚ ᱥᱟᱹᱡᱟᱹᱭᱮᱭᱟ, ᱟᱢ ᱫᱚ ᱥᱟᱹᱡᱟᱹᱭ ᱨᱮᱱᱟᱜ ᱦᱚᱠ ᱫᱚ ᱵᱟᱹᱱᱩᱜ ᱛᱟᱢᱟ᱾ ᱱᱚᱰᱮ ᱤᱥᱚᱨ ᱵᱟᱵᱟ ᱦᱚᱸᱭ ᱢᱮᱱᱫᱟ, ᱦᱟᱞᱟ ᱨᱩᱣᱟᱹᱲ ᱫᱚ ᱟᱯᱮᱭᱟᱜ ᱠᱟᱹᱢᱤ ᱫᱚ ᱵᱟᱝ ᱠᱟᱱᱟ, ᱦᱟᱞᱟ ᱨᱩᱣᱟᱹᱲ ᱫᱚ ᱤᱧᱟᱹᱜ ᱠᱟᱹᱢᱤ ᱠᱟᱱᱟ᱾ ᱟᱯᱮᱭᱟᱜ ᱠᱟᱹᱢᱤ ᱫᱚ ᱪᱮᱫ ᱠᱟᱱᱟ? ᱩᱱᱤ ᱫᱩᱥᱢᱟᱹᱱ ᱦᱚᱸ ᱫᱩᱞᱟᱹᱲ ᱯᱮ᱾ ᱞᱟᱦᱟ ᱥᱮᱫ ᱱᱚᱣᱟᱭ ᱢᱮᱱᱫᱟ, ᱥᱚᱥᱛᱚᱨ ᱨᱮᱭᱟᱜ ᱠᱟᱛᱷᱟ ᱞᱮᱠᱟ, ᱟᱢ ᱨᱮᱱ ᱵᱟᱹᱭᱨᱤ ᱨᱮᱸᱜᱮᱡ ᱨᱮ ᱡᱚᱢᱟᱜ ᱮᱢᱟᱭ ᱢᱮ ᱟᱨ ᱛᱮᱛᱟᱝ ᱞᱮᱱ ᱨᱮ ᱧᱩᱣᱟᱜ ᱮᱢᱟᱭ ᱢᱮ᱾ ᱮᱱᱛᱮᱢ ᱱᱚᱝᱠᱟ ᱞᱮᱠᱷᱟᱱ ᱩᱱᱤᱭᱟᱜ ᱵᱚᱦᱚᱜ ᱨᱮ ᱥᱮᱸᱜᱮᱞ ᱟᱝᱜᱽᱨᱟᱢ ᱯᱩᱸᱡᱤᱭᱟᱭᱟ᱾ ᱟᱫᱚ ᱱᱚᱣᱟ ᱫᱚ ᱛᱟᱠ ᱛᱟᱠ ᱨᱮ ᱤᱧ ᱫᱚ ᱞᱟᱦᱟ ᱫᱚᱧ ᱦᱩᱫᱤᱥᱮᱫ ᱛᱟᱦᱮᱸ ᱠᱟᱱᱟ ᱡᱮ ᱢᱤᱫᱴᱮᱱ ᱦᱚᱲ ᱡᱩᱫᱤ ᱥᱮᱸᱜᱮᱞ ᱟᱝᱜᱽᱨᱟ ᱵᱚᱦᱚᱜ ᱨᱮᱢ ᱯᱩᱸᱡᱤᱭᱟᱭ ᱠᱷᱟᱡ ᱫᱚ ᱵᱷᱟᱭ ᱩᱱᱤ ᱫᱚ ᱮᱠᱫᱚᱢ ᱟᱠ ᱵᱟᱠᱟᱜᱼᱟᱭ᱾ ᱟᱫᱚᱧ ᱢᱮᱱᱫᱟ, ᱦᱚ, ᱛᱚᱵᱮ ᱱᱚᱰᱮ ᱡᱩᱫᱤ ᱟᱢ ᱨᱮᱱ ᱫᱩᱥᱢᱟᱹᱱᱮᱢ ᱫᱩᱞᱟᱹᱲ ᱞᱮᱭ ᱠᱷᱟᱱ ᱫᱚ ᱱᱚᱝᱠᱟ ᱵᱚᱞᱮ ᱮᱠᱫᱚᱢ ᱩᱱᱤ ᱥᱮᱸᱜᱮᱞᱮᱢ ᱮᱡ ᱟᱫᱮ ᱞᱮᱠᱟ᱾ ᱚᱱᱟ ᱠᱟᱛᱷᱟ ᱫᱚ ᱵᱟᱝ ᱠᱟᱱᱟ᱾ ᱩᱱ ᱡᱟᱢᱟᱱᱟ ᱨᱮ ᱢᱤᱫᱴᱮᱱ ᱦᱚᱲ ᱡᱩᱫᱤ ᱟᱢ ᱨᱮᱱᱮ ᱫᱩᱥᱢᱟᱹᱱ ᱠᱟᱱᱟ, ᱮᱱ ᱨᱮᱦᱚᱸᱢ ᱫᱩᱞᱟᱹᱲ ᱞᱮᱭ ᱠᱷᱟᱡ, ᱩᱱᱤ ᱛᱤᱨᱮ ᱠᱟᱥᱛᱟᱣ ᱞᱮᱱ ᱠᱷᱟᱡ, ᱚᱱᱟ ᱠᱟᱥᱛᱟᱣ ᱨᱮᱱᱟᱜ ᱱᱤᱥᱟᱹᱱᱟ ᱨᱩᱯ ᱨᱮ ᱪᱮᱫ ᱠᱚ ᱪᱤᱠᱟᱭᱮᱫ ᱛᱟᱦᱮᱸ ᱠᱟᱱᱟ? ᱡᱩᱞᱩᱜ ᱠᱟᱱ ᱥᱮᱸᱜᱮᱞ ᱟᱝᱜᱽᱨᱟ ᱡᱟᱦᱟᱱᱟᱜ ᱨᱮ ᱮᱡ ᱠᱟᱛᱮ ᱵᱚᱦᱚᱜ ᱨᱮᱠᱚ ᱞᱟᱫᱮ ᱡᱚᱝ ᱠᱟᱱ ᱛᱟᱦᱮᱸ ᱠᱟᱱᱟ᱾ ᱟᱨ ᱱᱚᱣᱟ ᱠᱚ ᱥᱚᱫᱚᱨᱮᱫ ᱛᱟᱦᱮᱸ ᱠᱟᱱᱟ ᱡᱮ ᱵᱚᱞᱮ ᱤᱧ ᱫᱚ ᱟᱹᱰᱤ ᱛᱮᱫ ᱟᱹᱰᱤ ᱞᱟᱡᱟᱣ ᱤᱧ ᱟᱹᱭᱠᱟᱹᱣ ᱮᱫᱟ ᱡᱮ ᱤᱧ ᱫᱚ ᱟᱢ ᱱᱩᱱᱟᱹᱜ ᱵᱷᱟᱹᱜᱤ ᱦᱚᱲ ᱤᱧ ᱨᱮᱱ ᱫᱩᱥᱢᱟᱹᱱ ᱨᱩᱯ ᱨᱮᱧ ᱵᱮᱱᱟᱣ ᱟᱠᱟᱫ ᱢᱮᱭᱟ᱾ ᱚᱱᱟ ᱠᱟᱱᱟ ᱱᱚᱰᱮ ᱫᱚ᱾ ᱞᱟᱦᱟ ᱫᱚ ᱤᱧ ᱫᱚ ᱵᱟᱹᱧ ᱵᱩᱡᱮᱫ ᱛᱟᱦᱮᱸ ᱠᱟᱱᱟ ᱡᱮ ᱱᱚᱣᱟ ᱫᱚᱧ ᱦᱩᱫᱤᱥᱮᱫ ᱠᱟᱱᱟ, ᱦᱚ, ᱢᱤᱫᱴᱮᱱ ᱦᱚᱲ ᱢᱚᱡᱟ ᱮᱢᱟᱭ ᱞᱟᱹᱜᱤᱫ ᱫᱚ ᱪᱮᱫ ᱪᱮᱠᱟ ᱦᱩᱭᱩᱜᱼᱟ? ᱫᱩᱞᱟᱹᱲᱮᱢ ᱱᱟᱦᱟᱜ ᱮᱠᱫᱚᱢ ᱥᱮᱸᱜᱮᱞ ᱮᱡ ᱟᱫᱮ ᱞᱮᱠᱟᱭ ᱟᱹᱭᱠᱟᱹᱣᱟ᱾ ᱦᱮᱸ, ᱟᱨ ᱚᱱᱟᱛᱮ ᱮᱠᱫᱚᱢ ᱠᱩᱥᱤᱢ ᱟᱹᱭᱠᱟᱹᱣᱟ᱾ ᱵᱟᱝ, ᱚᱱᱟ ᱠᱟᱛᱷᱟ ᱫᱚ ᱵᱟᱝ᱾ ᱩᱱᱤ ᱠᱟᱥᱛᱟᱜᱼᱟ᱾ ᱮᱱᱛᱮ ᱟᱢ ᱵᱟᱨ ᱵᱟᱨ ᱡᱩᱫᱤ ᱩᱱᱤ ᱵᱟᱹᱲᱤᱡ ᱮᱫ ᱢᱮ, ᱵᱟᱨ ᱵᱟᱨ ᱡᱩᱫᱤ ᱟᱢᱮ ᱧᱩᱨᱦᱟᱹᱭᱮᱫ ᱢᱮ, ᱮᱱ ᱨᱮᱦᱚᱸ ᱵᱟᱨ ᱵᱟᱨ ᱟᱢ ᱩᱱᱤᱢ ᱫᱩᱞᱟᱹᱲ ᱤᱫᱤ, ᱢᱤᱫ ᱫᱤᱱ ᱦᱤᱞᱳᱜ ᱩᱱᱤ ᱦᱚᱸ ᱵᱷᱤᱛᱨᱤ ᱚᱱᱛᱚᱨ ᱠᱷᱚᱱᱮ ᱠᱟᱥᱛᱟᱜᱼᱟ ᱟᱨᱮ ᱢᱮᱱᱟ, ᱟᱢ ᱩᱱᱟᱹᱜ ᱵᱷᱟᱜᱮ ᱦᱚᱲ, ᱪᱤᱠᱟᱛᱮ ᱤᱧᱤᱧ ᱱᱚᱝᱠᱟᱭᱮᱫ ᱢᱮᱭᱟ?" ᱫᱟᱣᱩᱫ ᱨᱟᱡᱟᱣᱟᱜ ᱵᱚᱱ ᱵᱟᱰᱟᱭ ᱜᱮᱭᱟ, ᱥᱟᱩᱞ ᱨᱟᱡᱟ ᱫᱚ ᱩᱱᱤ ᱜᱚᱡᱮ ᱞᱟᱹᱜᱤᱫ ᱮ ᱫᱟᱣᱲᱟ ᱫᱟᱹᱣᱲᱤ ᱵᱟᱰᱟᱭ ᱠᱟᱱ ᱛᱟᱦᱮᱸ ᱠᱟᱱᱟ᱾ ᱢᱮᱱᱠᱷᱟᱱ ᱫᱟᱣᱩᱫ ᱨᱟᱡᱟ ᱫᱚ ᱱᱚᱣᱟ ᱟᱹᱛ ᱮ ᱧᱟᱢ ᱞᱮᱫᱟ ᱡᱮ ᱩᱱᱤ ᱜᱚᱡ ᱫᱟᱲᱮ ᱠᱮᱭᱟ, ᱢᱮᱱᱠᱷᱟᱱ ᱵᱟᱭ ᱜᱚᱡ ᱞᱮᱫᱮᱭᱟ᱾ ᱪᱮᱫ ᱮ ᱪᱤᱠᱟ ᱠᱮᱫᱟ? ᱩᱱᱤᱭᱟᱜ ᱢᱤᱫᱴᱮᱡ ᱟᱧᱪᱟᱨ ᱨᱮᱱᱟᱝ ᱫᱟᱹᱥᱤ ᱜᱮᱫ ᱠᱟᱛᱮ ᱚᱸᱰᱮ ᱠᱷᱚᱡ ᱮ ᱤᱫᱤ ᱠᱮᱫᱟ ᱟᱨᱮ ᱢᱮᱛᱟᱭ ᱠᱟᱱᱟ, "ᱱᱚᱜᱼᱚᱭ ᱧᱮᱞ ᱢᱮ, ᱡᱩᱫᱤᱧ ᱜᱚᱡ ᱨᱮᱱᱟᱝ ᱤᱧᱟᱹᱜ ᱢᱚᱱᱮ ᱛᱟᱦᱮᱱ ᱠᱷᱟᱡ ᱤᱧ ᱜᱚᱡ ᱠᱮᱢᱟ ᱦᱚᱛᱮᱡ, ᱢᱮᱱᱠᱷᱟᱱ ᱵᱟᱹᱧ ᱚᱱᱠᱟ ᱞᱮᱫ ᱢᱮᱭᱟ᱾" ᱟᱨ ᱩᱱᱨᱮ ᱥᱟᱩᱞ ᱪᱮᱫ ᱪᱤᱠᱟᱭᱮᱱᱟ? ᱩᱱᱤ ᱠᱟᱥᱛᱟᱣ ᱮᱱᱟ, "ᱮ ᱫᱟᱣᱩᱫ, ᱟᱢ ᱜᱮᱢ ᱵᱷᱟᱜᱮᱭᱟ, ᱤᱧ ᱫᱚᱧ ᱵᱟᱹᱲᱤᱡ ᱜᱮᱭᱟ᱾" ᱡᱩᱫᱤ ᱟᱵᱚ ᱟᱵᱚᱨᱮᱱ ᱫᱩᱥᱢᱟᱹᱱ ᱠᱚᱦᱚᱸ ᱵᱚᱱ ᱫᱩᱞᱟᱹᱲᱮᱫ ᱠᱚ, ᱚᱱᱟ ᱨᱮᱱᱟᱝ ᱢᱟᱱᱮ ᱜᱮ ᱵᱷᱟᱜᱮᱭᱟᱜ ᱛᱮ ᱵᱟᱹᱲᱤᱡᱟᱜ ᱵᱚᱱ ᱪᱟᱵᱟᱭᱮᱫᱟ᱾ आंख के बदले आंख। ᱢᱤᱫᱴᱮᱱ ᱦᱚᱲ ᱡᱩᱫᱤ ᱢᱤᱫ ᱢᱮᱫ ᱮ ᱠᱟᱬᱟ ᱠᱤᱫᱤᱧ ᱠᱷᱟᱡ, ᱩᱱᱤᱭᱟᱜ ᱵᱟᱨᱭᱟ ᱢᱮᱫ ᱤᱧ ᱠᱟᱬᱟᱭᱟ᱾ ᱡᱩᱫᱤ ᱵᱚᱱ ᱚᱱᱠᱟᱭ ᱠᱷᱟᱱ ᱫᱚ, ᱛᱚᱵᱮ ᱟᱹᱰᱤ ᱩᱥᱟᱹᱨᱟ ᱜᱮ ᱟᱵᱚᱣᱟᱜ ᱫᱤᱥᱚᱢ ᱫᱚ ᱠᱟᱬᱟ ᱦᱚᱲ ᱛᱮ ᱯᱮᱨᱮᱡ ᱪᱟᱵᱟᱜᱼᱟ᱾ ᱛᱟᱞᱣᱟᱨ ᱨᱮᱱᱟᱝ ᱫᱟᱲᱮ ᱛᱮ, ᱛᱟᱞᱣᱟᱨ ᱨᱮᱱᱟᱝ ᱫᱟᱲᱮ ᱛᱮ ᱫᱤᱥᱚᱢ ᱫᱚ ᱟᱞᱚᱯᱮ ᱦᱟᱢᱮᱴᱟ᱾ ᱮᱱᱛᱮ ᱛᱤᱱ ᱫᱷᱟᱹᱵᱤᱡ ᱟᱢ ᱛᱟᱞᱣᱟᱨᱮᱢ ᱪᱟᱞᱟᱣ ᱫᱟᱲᱮᱭᱟᱜᱼᱟ, ᱤᱱ ᱫᱷᱟᱹᱵᱤᱡ ᱜᱮᱢ ᱦᱟᱢᱮᱴ ᱫᱟᱲᱮᱭᱟᱜᱼᱟ᱾ ᱢᱮᱱᱠᱷᱟᱱ ᱡᱩᱫᱤ ᱫᱩᱞᱟᱹᱲ ᱨᱮᱱᱟᱝ ᱡᱳᱨ ᱛᱮ ᱫᱤᱥᱚᱢᱮᱢ ᱦᱟᱢᱮᱴ ᱞᱮᱠᱷᱟᱱ, ᱟᱢᱮᱢ ᱜᱚᱡ ᱞᱮᱱ, ᱜᱚᱡ ᱛᱟᱭᱚᱢ ᱨᱮᱦᱚᱸ ᱟᱢᱟᱜ ᱨᱟᱡᱽ ᱫᱚ ᱱᱚᱣᱟ ᱫᱷᱟᱹᱨᱛᱤ ᱨᱮ ᱛᱟᱦᱮᱱᱟ, ᱥᱮ ᱟᱢᱟᱜ ᱤᱱᱯᱷᱞᱩᱭᱮᱱᱥ ᱫᱚ ᱱᱚᱣᱟ ᱫᱷᱟᱹᱨᱛᱤ ᱨᱮ ᱛᱟᱦᱮᱱᱟ᱾ ᱤᱥᱚᱨ ᱵᱟᱵᱟ ᱟᱹᱰᱤ ᱢᱟᱨᱟᱝ ᱦᱟᱛᱤᱭᱟᱨᱮ ᱮᱢ ᱟᱠᱟᱫ ᱵᱚᱱᱟ᱾ ᱢᱮᱥᱤᱱ ᱜᱟᱱ ᱫᱚ ᱵᱟᱝ, ᱥᱴᱮᱱ ᱜᱟᱱ ᱫᱚ ᱵᱟᱝ, ᱛᱟᱞᱣᱟᱨ ᱫᱚ ᱵᱟᱝ, ᱵᱚᱨᱞᱚᱝ ᱫᱚ ᱵᱟᱝ, ᱫᱩᱞᱟᱹᱲ᱾ ᱟᱨ ᱪᱮᱫ ᱞᱮᱠᱟᱱ ᱫᱩᱞᱟᱹᱲ? ᱟᱜᱟᱯᱮ᱾ ᱡᱚᱛᱚ ᱦᱚᱲ ᱵᱚᱱ ᱢᱮᱱᱟ, ᱪᱮᱫ ᱞᱮᱠᱟᱱ ᱫᱩᱞᱟᱹᱲ? ᱟᱜᱟᱯᱮ᱾ ᱟᱜᱟᱯᱮ ᱫᱩᱞᱟᱹᱲ᱾ ᱟᱜᱟᱯᱮ ᱫᱩᱞᱟᱹᱲ ᱫᱚ ᱩᱱᱤ ᱦᱚᱛᱚᱫ ᱩᱛᱩ ᱵᱟᱭ ᱤᱢᱟᱹᱧ ᱨᱮᱦᱚᱸ, ᱮᱱ ᱨᱮᱦᱚᱸ ᱠᱚᱦᱚᱸᱰᱟ ᱩᱛᱩ ᱫᱚᱧ ᱮᱢᱟᱭ ᱜᱮᱭᱟ᱾ ᱩᱱᱤ ᱥᱤᱢ ᱡᱤᱞ ᱵᱟᱭ ᱤᱢᱟᱹᱧ ᱨᱮᱦᱚᱸ, ᱮᱱ ᱨᱮᱦᱚᱸ ᱜᱮᱰᱮ ᱡᱤᱞ ᱫᱚᱧ ᱮᱢᱟᱭ ᱜᱮᱭᱟ᱾ ᱩᱱᱤ ᱵᱟᱭ ᱠᱩᱥᱤᱭᱟᱹᱧ ᱨᱮᱦᱚᱸ, ᱮᱱ ᱨᱮᱦᱚᱸ ᱤᱧ ᱫᱚ ᱩᱱᱤᱧ ᱠᱩᱥᱤᱭᱟᱭ ᱜᱮᱭᱟ᱾ ᱢᱩᱥᱠᱤᱞ ᱜᱮᱭᱟ, ᱢᱮᱱᱠᱷᱟᱱ ᱚᱥᱚᱢᱵᱷᱚᱵ ᱫᱚ ᱵᱟᱝ ᱠᱟᱱᱟ᱾ ᱪᱮᱫᱟᱜ? ᱮᱱᱛᱮ ᱤᱥᱚᱨ ᱵᱟᱵᱟ ᱥᱚᱱᱚᱛ ᱡᱤᱣᱤ ᱟᱵᱚᱭ ᱮᱢ ᱟᱠᱟᱫ ᱵᱚᱱᱟ᱾ ᱫᱚᱥᱟᱨᱟᱜ ᱥᱟᱸᱫᱮᱥ ᱨᱮ ᱯᱟᱥᱮᱡ ᱚᱱᱟ ᱤᱧ ᱱᱟᱦᱟᱜ ᱤᱧ ᱨᱚᱲ ᱛᱟᱵᱚᱱᱟ, ᱡᱮ ᱪᱮᱫ ᱞᱮᱠᱟᱛᱮ ᱥᱚᱱᱚᱛ ᱡᱤᱣᱟᱜ ᱫᱟᱲᱮ ᱛᱮ ᱟᱵᱚ ᱱᱚᱣᱟ ᱠᱚ ᱡᱚᱛᱚ ᱠᱟᱹᱢᱤ ᱵᱚᱱ ᱪᱤᱠᱟ ᱫᱟᱲᱮᱭᱟᱜᱼᱟ᱾ ᱛᱤᱱᱟᱹᱜ ᱦᱚᱲ ᱛᱮᱦᱮᱧ ᱤᱥᱚᱨ ᱵᱟᱵᱟ ᱟᱯᱮᱭᱟᱜ ᱡᱤᱵᱚᱱ ᱥᱚᱸᱜᱮ ᱜᱟᱞᱢᱟᱨᱟᱣ ᱟᱠᱟᱫᱟ? ᱛᱮᱦᱮᱧ ᱟᱯᱮ ᱥᱚᱸᱜᱮ ᱤᱥᱚᱨ ᱵᱟᱵᱟᱭ ᱜᱟᱞᱢᱟᱨᱟᱣ ᱠᱮᱫᱟ? ᱟᱵᱚ ᱥᱚᱸᱜᱮ ᱜᱟᱞᱢᱟᱨᱟᱣ ᱠᱮᱫᱟ ᱤᱥᱚᱨ ᱵᱟᱵᱟ? ᱦᱮᱸ ᱥᱮ ᱵᱟᱝ? ᱤᱥᱚᱨᱟᱜ ᱠᱟᱛᱷᱟᱭ ᱩᱥᱠᱩᱨ ᱟᱠᱟᱫ ᱵᱚᱱᱟ᱾ ᱪᱮᱫ ᱞᱟᱹᱜᱤᱫ ᱮ ᱩᱥᱠᱩᱨ ᱟᱠᱟᱫ ᱵᱚᱱᱟ? ᱟᱜᱟᱯᱮ᱾ ᱪᱮᱫ ᱞᱟᱹᱜᱤᱫ ᱮ ᱩᱥᱠᱩᱨ ᱟᱠᱟᱫ ᱵᱚᱱᱟ? ᱟᱜᱟᱯᱮ ᱞᱟᱹᱜᱤᱫ᱾ ᱱᱚᱝᱠᱟ ᱫᱩᱞᱟᱹᱲ ᱛᱮ ᱫᱩᱞᱟᱹᱲ ᱯᱮ ᱟᱯᱮᱭᱟᱜ ᱢᱟᱱᱰᱮᱨ ᱨᱮ, ᱟᱯᱮᱭᱟᱜ ᱜᱷᱟᱨᱚᱸᱡᱽ ᱨᱮ, ᱟᱯᱮᱭᱟᱜ ᱟᱰᱮ ᱯᱟᱥᱮ ᱨᱮ, ᱟᱨ ᱟᱯᱮ ᱨᱮᱱ ᱱᱩᱱᱟᱹᱜ ᱫᱷᱟᱹᱵᱤᱡ ᱟᱯᱮ ᱨᱮᱱ ᱫᱩᱥᱢᱟᱹᱱ ᱦᱚᱸ ᱫᱩᱞᱟᱹᱲ ᱠᱚᱯᱮ᱾ ᱫᱮᱞᱟ ᱵᱚᱱ ᱠᱚᱭ ᱪᱚᱝᱟ᱾ ᱮ ᱥᱮᱨᱢᱟ ᱵᱟᱵᱟ, ᱥᱟᱨᱦᱟᱣᱮᱫ ᱢᱮ ᱠᱟᱱᱟᱞᱮ ᱯᱨᱚᱵᱷᱩ, ᱟᱢᱟᱜ ᱥᱚᱱᱚᱛ ᱠᱟᱛᱷᱟ ᱞᱟᱹᱜᱤᱫ, ᱚᱠᱟ ᱫᱚ ᱡᱤᱣᱮᱫ ᱜᱮ᱾ ᱟᱨ ᱯᱨᱚᱵᱷᱩ, ᱟᱞᱮᱭᱟᱜ ᱡᱤᱵᱚᱱ ᱥᱚᱸᱜᱮ ᱮ ᱜᱟᱞᱢᱟᱨᱟᱣᱟ᱾ ᱯᱨᱚᱵᱷᱩ, ᱛᱮᱦᱮᱧ ᱞᱮ ᱵᱟᱰᱟᱭᱟ, ᱟᱞᱮ ᱢᱤᱢᱤᱫ ᱠᱚ ᱥᱚᱸᱜᱮ ᱛᱮᱦᱮᱧ ᱮᱢ ᱜᱟᱞᱢᱟᱨᱟᱣ ᱟᱠᱟᱫᱟ᱾ ᱟᱞᱮᱭᱟᱜ ᱚᱱᱛᱚᱨ ᱨᱮ ᱯᱨᱚᱵᱷᱩ ᱟᱢᱮᱢ ᱜᱟᱞᱢᱟᱨᱟᱣ ᱟᱠᱟᱫᱟ᱾ ᱚᱱᱟ ᱤᱭᱟᱹᱛᱮ ᱟᱹᱰᱤ ᱛᱮ ᱟᱹᱰᱤ ᱟᱭᱢᱟ ᱥᱟᱨᱦᱟᱣ᱾ ᱯᱨᱚᱵᱷᱩ, ᱛᱮᱦᱮᱧ ᱞᱮ ᱟᱸᱡᱚᱢ ᱠᱮᱫ, ᱱᱚᱣᱟ ᱫᱚ ᱟᱞᱮᱭᱟᱜ ᱚᱱᱛᱚᱨ ᱨᱮ, ᱢᱚᱱᱮ ᱨᱮᱵᱮᱫ, ᱚᱱᱛᱚᱨ ᱨᱮ ᱡᱮᱢᱚᱱ ᱞᱮ ᱨᱮᱵᱮᱫ ᱫᱚᱦᱚ ᱫᱟᱲᱮᱭᱟᱜ, ᱡᱮᱢᱚᱱ ᱱᱚᱣᱟ ᱫᱚ ᱟᱞᱮᱭᱟᱜ ᱚᱱᱛᱚᱨ ᱨᱮ ᱡᱚ ᱵᱟᱦᱟ ᱟᱨ ᱦᱤᱡᱩᱜ ᱠᱟᱱ ᱫᱤᱱ ᱨᱮ ᱯᱨᱚᱵᱷᱩ, ᱟᱞᱮ ᱢᱤᱫᱴᱮᱡ ᱵᱷᱟᱹᱜᱤᱭᱟᱜ ᱥᱚᱢᱟᱡᱽ ᱞᱮ ᱛᱤᱸᱜᱩ ᱨᱟᱠᱟᱵ ᱫᱟᱲᱮᱭᱟᱜ, ᱢᱤᱫᱴᱮᱡ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱮ ᱛᱤᱸᱜᱩ ᱨᱟᱠᱟᱵ ᱫᱟᱲᱮᱭᱟᱜ, ᱢᱤᱫᱴᱮᱡ ᱱᱚᱝᱠᱟᱱ ᱵᱷᱟᱹᱜᱤᱭᱟᱜ ᱥᱚᱢᱟᱡᱽ ᱞᱮ ᱛᱤᱸᱜᱩ ᱨᱟᱠᱟᱵ ᱫᱟᱲᱮᱭᱟᱜ, ᱚᱠᱟᱴᱟᱜ ᱛᱮ ᱵᱟᱹᱲᱤᱡᱟᱜ ᱫᱚᱭ ᱦᱟᱨᱟᱣ ᱫᱟᱲᱮᱭᱟᱜ᱾ ᱯᱨᱚᱵᱷᱩ, ᱜᱚᱲᱚ ᱟᱨᱮᱢ ᱵᱷᱚᱨ ᱟᱞᱮᱭᱟ᱾ ᱱᱚᱰᱮ ᱛᱤᱱᱟᱹᱜ ᱟᱹᱭᱩᱨ ᱠᱚ ᱢᱮᱱᱟᱜ ᱠᱚ, ᱩᱱᱠᱩ ᱟᱢᱟᱜ ᱛᱤᱨᱮᱧ ᱡᱤᱢᱟᱹᱭᱮᱫ ᱠᱚᱣᱟ ᱯᱨᱚᱵᱷᱩ᱾ ᱟᱢᱟᱜ ᱢᱟᱱᱰᱤᱨ ᱟᱹᱭᱩᱨ ᱞᱟᱹᱜᱤᱫ, ᱟᱢᱟᱜ ᱠᱟᱹᱞᱤᱥᱤᱭᱟ ᱟᱹᱭᱩᱨ ᱞᱟᱹᱜᱤᱫ ᱯᱨᱚᱵᱷᱩ ᱟᱢᱜᱮᱢ ᱜᱚᱲᱚ ᱟᱠᱚᱣᱟ᱾ ᱛᱤᱱᱟᱹᱜ ᱱᱚᱰᱮ ᱟᱞᱮᱨᱮᱱ ᱵᱤᱥᱣᱟᱹᱥᱤ ᱵᱷᱟᱭ ᱵᱚᱭᱦᱟ ᱢᱤᱥᱨᱟ ᱠᱚ ᱢᱮᱱᱟᱜ ᱠᱚ, ᱜᱤᱫᱽᱨᱟᱹ ᱠᱚ ᱢᱮᱱᱟᱜ ᱠᱚ, ᱡᱚᱛᱚ ᱟᱢᱟᱜ ᱛᱤᱨᱮᱧ ᱡᱤᱢᱟᱹᱭᱮᱫ ᱠᱚᱣᱟ ᱯᱨᱚᱵᱷᱩ᱾ ᱢᱤᱢᱤᱫ ᱵᱟᱹᱲᱤᱡᱟᱜ ᱠᱷᱚᱱ ᱟᱢᱜᱮᱢ ᱥᱟᱦᱟᱲ ᱠᱚᱣᱟ ᱯᱨᱚᱵᱷᱩ᱾ ᱵᱟᱹᱲᱤᱡᱟᱜ ᱠᱷᱚᱱ ᱡᱮᱢᱚᱱ ᱟᱞᱚ ᱠᱚ ᱦᱟᱨᱟᱣ, ᱵᱟᱹᱲᱤᱡᱟᱜ ᱛᱮ ᱡᱮᱢᱚᱱ ᱟᱞᱚ ᱠᱚ ᱞᱟᱸᱜᱟ, ᱵᱟᱹᱲᱤᱡᱟᱜ ᱧᱮᱞ ᱛᱮ ᱡᱮᱢᱚᱱ ᱟᱞᱚ ᱠᱚ ᱱᱤᱨᱟᱥᱚᱜ, ᱡᱮᱢᱚᱱ ᱚᱱᱟ ᱡᱟᱭᱜᱟ ᱨᱮ ᱯᱨᱚᱵᱷᱩ ᱵᱷᱟᱹᱜᱤᱭᱟᱜ ᱞᱟᱹᱜᱤᱫ ᱟᱨᱜᱮ ᱥᱟᱨᱵᱷᱟᱨᱟᱣ ᱟᱨ ᱩᱥᱠᱩᱨ ᱠᱚ ᱧᱮᱞ, ᱵᱟᱹᱲᱤᱡᱟᱜ ᱧᱮᱞ ᱛᱮ ᱡᱮᱢᱚᱱ ᱟᱞᱚ ᱠᱚ ᱦᱟᱛᱟᱥᱚᱜ, ᱵᱟᱹᱲᱤᱡᱟᱜ ᱧᱮᱞ ᱛᱮ ᱡᱮᱢᱚᱱ ᱵᱷᱤᱛᱨᱤ ᱠᱷᱚᱡ ᱟᱨᱜᱮ ᱚᱱᱟ ᱥᱮᱸᱜᱮᱞ ᱫᱚ ᱥᱟᱹᱨᱫᱤ ᱟᱨ ᱵᱷᱟᱹᱜᱤᱭᱟᱜ ᱠᱟᱹᱢᱤ ᱞᱟᱹᱜᱤᱫ ᱡᱮᱢᱚᱱ ᱠᱚ ᱞᱟᱦᱟ ᱫᱟᱲᱮᱭᱟᱜ᱾ ᱟᱨ ᱱᱚᱝᱠᱟ ᱞᱮᱠᱟᱛᱮ ᱢᱤᱫᱴᱮᱡ ᱵᱟᱹᱲᱤᱡᱟᱜ ᱛᱟᱞᱟᱨᱮ ᱵᱷᱟᱹᱜᱤᱭᱟᱜ ᱵᱮᱱᱟᱣ ᱨᱟᱠᱟᱵ ᱞᱟᱹᱜᱤᱫ ᱜᱚᱲᱚ ᱟᱞᱮᱭᱟ᱾ ᱢᱤᱫᱴᱮᱡ ᱧᱩᱛᱟᱜ ᱡᱟᱭᱜᱟ ᱨᱮ ᱯᱨᱚᱵᱷᱩ ᱢᱟᱨᱥᱟᱞᱟᱜ ᱟᱹᱜᱩᱭ ᱞᱟᱹᱜᱤᱫ ᱟᱢᱜᱮᱢ ᱜᱚᱲᱚ ᱟᱞᱮᱭᱟ, ᱵᱷᱚᱨ ᱟᱞᱮ ᱢᱮ᱾ ᱟᱢ ᱜᱮᱞᱮ ᱢᱟᱱ ᱟᱨ ᱢᱚᱦᱤᱢᱟ ᱞᱮ ᱮᱢᱟᱢ ᱠᱟᱱᱟ᱾ ᱱᱚᱣᱟ ᱫᱟᱹᱫᱽᱯᱩᱨ ᱟᱛᱳ, ᱱᱚᱣᱟ ᱟᱰᱮ ᱯᱟᱥᱮ ᱨᱮ ᱛᱤᱱᱟᱹᱜ ᱡᱟᱭᱜᱟ ᱠᱷᱚᱱ ᱟᱞᱮᱨᱮᱱ ᱵᱚᱭᱦᱟ ᱢᱤᱥᱨᱟ ᱠᱚ ᱦᱮᱡ ᱟᱠᱟᱱᱟ, ᱢᱤᱢᱤᱫ ᱟᱛᱳ ᱠᱚ ᱟᱢᱟᱜ ᱛᱤᱨᱮᱧ ᱡᱤᱢᱟᱹᱭᱮᱫᱟ ᱵᱟᱵᱟ᱾ ᱟᱢᱟᱜ ᱥᱚᱱᱚᱛ ᱡᱤᱣᱟᱜ ᱥᱮᱸᱜᱮᱞ, ᱟᱢᱟᱜ ᱫᱩᱞᱟᱹᱲ ᱨᱮᱭᱟᱜ ᱥᱮᱸᱜᱮᱞ ᱛᱮ ᱯᱨᱚᱵᱷᱩ ᱵᱟᱱ ᱵᱟᱹᱥᱤ ᱢᱮ᱾ ᱟᱨ ᱱᱚᱝᱠᱟ ᱞᱮᱠᱟᱛᱮ ᱡᱮᱢᱚᱱ ᱟᱢ ᱨᱮᱱ ᱢᱤᱫᱴᱮᱱ ᱱᱟᱢᱩᱱᱟ ᱞᱮ ᱦᱩᱭ ᱫᱟᱲᱮᱭᱟᱜ, ᱟᱢ ᱨᱮᱱ ᱢᱤᱫᱴᱮᱱ ᱚᱱᱟ ᱡᱩᱞᱩᱜ ᱠᱟᱱ ᱱᱟᱝᱜᱽᱨᱟᱦᱟ ᱞᱮ ᱦᱩᱭ ᱫᱟᱲᱮᱭᱟᱜ, ᱚᱠᱟᱴᱟᱜ ᱵᱩᱨᱩ ᱪᱚᱴ ᱨᱮ ᱢᱮᱱᱟᱜ᱾ ᱡᱮᱢᱚᱱ ᱥᱟᱺᱜᱤᱧ ᱨᱮᱱ ᱦᱚᱲ ᱠᱚ ᱧᱮᱞ ᱧᱟᱢ ᱫᱟᱲᱮᱭᱟᱜ ᱚᱱᱟ ᱫᱩᱞᱟᱹᱲ, ᱥᱟᱺᱜᱤᱧ ᱨᱮᱱ ᱦᱚᱲ ᱠᱚ ᱧᱮᱞ ᱧᱟᱢ ᱫᱟᱲᱮᱭᱟᱜ ᱚᱱᱟ ᱵᱷᱟᱹᱜᱤ ᱠᱟᱹᱢᱤ, ᱟᱨ ᱱᱚᱝᱠᱟ ᱞᱮᱠᱟᱛᱮ ᱟᱢ ᱠᱚ ᱥᱟᱨᱦᱟᱣ ᱫᱟᱲᱮᱭᱟᱢ᱾ ᱟᱹᱰᱤ ᱛᱮᱫ ᱟᱹᱰᱤ ᱢᱟᱱ ᱟᱨ ᱢᱚᱦᱤᱢᱟ ᱟᱢ ᱜᱮᱞᱮ ᱮᱢᱟᱢ ᱠᱟᱱᱟ᱾ ᱥᱟᱨᱦᱟᱣᱚᱜ ᱢᱮ ᱟᱢ ᱜᱮ ᱯᱨᱚᱵᱷᱩ, ᱟᱢ ᱜᱮ, ᱟᱢᱟᱜ ᱧᱩᱛᱩᱢ ᱜᱮ ᱡᱚᱛᱚ ᱠᱷᱚᱱ ᱢᱟᱨᱟᱝ ᱞᱮ ᱦᱩᱭ ᱦᱚᱪᱚ ᱫᱟᱲᱮᱭᱟᱜ ᱡᱮᱢᱚᱱ᱾ ᱥᱟᱨᱦᱟᱣ ᱟᱨ ᱢᱟᱱ ᱥᱟᱞᱟᱜ ᱠᱚᱭ ᱡᱚᱝ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱢᱮᱱ᱾ ᱫᱩᱞᱟᱹᱲ ᱫᱩᱞᱟᱹᱲ ᱠᱚ ᱢᱮᱱᱟ ᱦᱳ ᱫᱩᱞᱟᱹᱲᱤᱭᱟᱹ, ᱡᱩᱨᱤ ᱫᱩᱞᱟᱹᱲ ᱠᱟᱛᱷᱟᱭ ᱟᱹᱰᱤ ᱥᱚᱨᱚᱥ᱾ ᱫᱩᱞᱟᱹᱲ ᱫᱩᱞᱟᱹᱲ ᱠᱚ ᱢᱮᱱᱟ ᱦᱳ ᱫᱩᱞᱟᱹᱲᱤᱭᱟᱹ, ᱡᱩᱨᱤ ᱫᱩᱞᱟᱹᱲ ᱠᱟᱛᱷᱟᱭ ᱟᱹᱰᱤ ᱥᱚᱨᱚᱥ᱾ ᱤᱥᱚᱨ ᱫᱩᱞᱟᱹᱲ ᱡᱩᱫᱤ ᱵᱟᱹᱱᱩᱜ ᱟᱱᱟᱝ ᱢᱮᱱᱠᱷᱟᱱ ᱡᱚᱛᱚ ᱫᱩᱞᱟᱹᱲ ᱜᱮ ᱢᱤᱪᱷᱟᱹ ᱜᱮ, ᱡᱩᱨᱤ ᱫᱩᱞᱟᱹᱲ ᱦᱚᱸ ᱢᱩᱥᱟᱹᱫᱚᱜᱼᱟ᱾ ᱟᱫᱚ ᱟᱯᱮ ᱥᱮᱨᱮᱧ ᱛᱟᱵᱚᱱ ᱯᱮ, ᱴᱷᱤᱠ ᱜᱮᱭᱟ? ᱫᱩᱞᱟᱹᱲ ᱫᱩᱞᱟᱹᱲ ᱡᱩᱨᱤ ᱫᱩᱞᱟᱹᱲ ᱠᱟᱛᱷᱟᱭ ᱟᱹᱰᱤ ᱥᱚᱨᱚᱥ᱾ ᱢᱟᱥᱮ ᱛᱷᱚᱲᱟ ᱦᱤᱞᱟᱹᱣ ᱧᱚᱜ ᱠᱟᱛᱮ᱾ ᱫᱩᱞᱟᱹᱲ ᱫᱩᱞᱟᱹᱲ ᱠᱚ ᱢᱮᱱᱟ ᱦᱳ ᱫᱩᱞᱟᱹᱲᱤᱭᱟᱹ, ᱡᱩᱨᱤ ᱫᱩᱞᱟᱹᱲ ᱠᱟᱛᱷᱟᱭ ᱟᱹᱰᱤ ᱥᱚᱨᱚᱥ᱾ ᱤᱥᱚᱨ ᱫᱩᱞᱟᱹᱲ ᱡᱩᱫᱤ ᱵᱟᱹᱱᱩᱜ ᱟᱱᱟᱝ ᱢᱮᱱᱠᱷᱟᱱ ᱡᱚᱛᱚ ᱫᱩᱞᱟᱹᱲ ᱜᱮ ᱢᱤᱪᱷᱟᱹ ᱜᱮ, ᱡᱩᱨᱤ ᱫᱩᱞᱟᱹᱲ ᱦᱚᱸ ᱢᱩᱥᱟᱹᱫᱚᱜᱼᱟ᱾ ᱤᱥᱚᱨ ᱫᱩᱞᱟᱹᱲ ᱡᱩᱫᱤ ᱵᱟᱹᱱᱩᱜ ᱟᱱᱟᱝ ᱢᱮᱱᱠᱷᱟᱱ ᱡᱚᱛᱚ ᱫᱩᱞᱟᱹᱲ ᱜᱮ ᱢᱤᱪᱷᱟᱹ ᱜᱮ, ᱡᱩᱨᱤ ᱫᱩᱞᱟᱹᱲ ᱦᱚᱸ ᱢᱩᱥᱟᱹᱫᱚᱜᱼᱟ᱾ ᱦᱟᱭ ᱨᱮ, ᱛᱤᱱᱟᱹᱜ ᱨᱟᱹᱥᱠᱟᱹ! ᱦᱟᱞᱮᱞᱩᱭᱟ, ᱦᱟᱞᱮᱞᱩᱭᱟ᱾ ᱤᱥᱚᱨ ᱵᱟᱵᱟ, ᱟᱢ ᱞᱮ ᱥᱟᱨᱦᱟᱣᱮᱫ ᱢᱮ ᱠᱟᱱᱟ ᱯᱨᱚᱵᱷᱩ, ᱟᱢᱟᱜ ᱫᱩᱞᱟᱹᱲ ᱞᱟᱹᱜᱤᱫ ᱛᱮ ᱵᱟᱵᱟ᱾ ᱫᱩᱞᱟᱹᱲ ᱫᱩᱞᱟᱹᱲ ᱠᱚ ᱢᱮᱱᱟ ᱦᱳ ᱫᱩᱞᱟᱹᱲᱤᱭᱟᱹ, ᱡᱩᱨᱤ ᱫᱩᱞᱟᱹᱲ ᱠᱟᱛᱷᱟᱭ ᱟᱹᱰᱤ ᱥᱚᱨᱚᱥ᱾ ᱫᱩᱞᱟᱹᱲ ᱫᱩᱞᱟᱹᱲ ᱠᱚ ᱢᱮᱱᱟ ᱦᱳ ᱫᱩᱞᱟᱹᱲᱤᱭᱟᱹ, ᱡᱩᱨᱤ ᱫᱩᱞᱟᱹᱲ ᱠᱟᱛᱷᱟᱭ ᱟᱹᱰᱤ ᱥᱚᱨᱚᱥ᱾ ᱢᱟᱥᱮ᱾ ᱢᱟ ᱟᱯᱮ ᱢᱤᱫ ᱫᱚᱢ ᱥᱮᱨᱮᱧ ᱞᱮᱛᱟ ᱵᱚᱱ ᱯᱮ, ᱴᱷᱤᱠ ᱜᱮᱭᱟ? ᱟᱯᱮᱭᱟᱜ ᱥᱮᱨᱮᱧ ᱟᱸᱡᱚᱢᱤᱧ ᱢᱮᱱᱫᱟ, ᱪᱮᱫ ᱠᱮᱫᱟ ᱥᱮ ᱯᱮ ᱵᱟᱯᱮ ᱪᱮᱫ ᱟᱠᱟᱫᱟ, ᱴᱷᱤᱠ ᱜᱮᱭᱟ? ᱫᱩᱞᱟᱹᱲ ᱫᱩᱞᱟᱹᱲ ᱫᱚ, ᱦᱮᱸ, ᱟᱸᱡᱚᱢᱚᱜ ᱠᱟᱱᱟ, ᱛᱷᱚᱲᱟ ᱛᱷᱚᱲᱟ ᱟᱸᱡᱚᱢᱚᱜ ᱠᱟᱱᱟ᱾ ᱠᱚ ᱢᱮᱱᱟ ᱫᱩᱞᱟᱹᱲᱤᱭᱟᱹ ᱡᱩᱨᱤ ᱫᱩᱞᱟᱹᱲ ᱠᱟᱛᱷᱟᱭ ᱟᱹᱰᱤ ᱥᱚᱨᱚᱥ᱾ ᱤᱥᱚᱨ ᱫᱩᱞᱟᱹᱲ ᱡᱩᱫᱤ ᱵᱟᱹᱱᱩᱜ ᱟᱱᱟᱝ ᱢᱮᱱᱠᱷᱟᱱ ᱡᱚᱛᱚ ᱫᱩᱞᱟᱹᱲ ᱜᱮ ᱢᱤᱪᱷᱟᱹ ᱜᱮ, ᱡᱩᱨᱤ ᱫᱩᱞᱟᱹᱲ ᱦᱚᱸ ᱢᱚᱥᱚᱫᱚᱜᱼᱟ᱾ ᱤᱥᱚᱨ ᱫᱩᱞᱟᱹᱲ ᱡᱩᱫᱤ ᱵᱟᱹᱱᱩᱜ ᱟᱱᱟᱝ ᱢᱮᱱᱠᱷᱟᱱ ᱡᱚᱛᱚ ᱫᱩᱞᱟᱹᱲ ᱜᱮ ᱢᱤᱪᱷᱟᱹ ᱜᱮ, ᱡᱩᱨᱤ ᱫᱩᱞᱟᱹᱲ ᱦᱚᱸ ᱢᱚᱥᱚᱫᱚᱜᱼᱟ᱾ ᱫᱩᱞᱟᱹᱲ ᱫᱩᱞᱟᱹᱲ ᱡᱩᱫᱤ ᱵᱟᱹᱱᱩᱜ ᱟᱱᱟᱝ ᱢᱮᱱᱠᱷᱟᱱ ᱡᱚᱛᱚ ᱫᱩᱞᱟᱹᱲ ᱜᱮ ᱢᱤᱪᱷᱟᱹ ᱜᱮ, ᱡᱩᱨᱤ ᱫᱩᱞᱟᱹᱲ ᱦᱚᱸ ᱢᱚᱥᱚᱫᱚᱜᱼᱟ᱾ ᱤᱥᱚᱨ ᱫᱩᱞᱟᱹᱲ ᱡᱩᱫᱤ ᱵᱟᱹᱱᱩᱜ ᱟᱱᱟᱝ ᱢᱮᱱᱠᱷᱟᱱ ᱡᱚᱛᱚ ᱫᱩᱞᱟᱹᱲ ᱜᱮ ᱢᱤᱪᱷᱟᱹ ᱜᱮ, ᱡᱩᱨᱤ ᱫᱩᱞᱟᱹᱲ ᱦᱚᱸ ᱢᱚᱥᱚᱫ, ᱡᱩᱨᱤ ᱫᱩᱞᱟᱹᱲ ᱦᱚᱸ, ᱡᱩᱨᱤ ᱫᱩᱞᱟᱹᱲ ᱦᱚᱸ ᱢᱚᱥᱚᱫᱚᱜᱼᱟ᱾ ᱳᱠᱮ, ᱫᱮᱞᱟ ᱤᱥᱚᱨ ᱵᱟᱵᱟ ᱢᱤᱫ ᱫᱚᱢ ᱡᱳᱨᱫᱟᱨ ᱵᱚᱱ ᱛᱷᱟᱭᱚ ᱟᱭᱟ᱾ ᱦᱮᱸ ᱯᱨᱚᱵᱷᱩ, ᱥᱟᱨᱦᱟᱣᱮᱫ ᱢᱮ ᱠᱟᱱᱟᱞᱮ, ᱚᱱᱟ ᱫᱩᱞᱟᱹᱲ ᱨᱮᱭᱟᱜ ᱡᱷᱟᱨᱱᱟᱢ ᱡᱷᱟᱨᱱᱟ ᱠᱮᱫ ᱤᱭᱟᱹᱛᱮ, ᱫᱩᱞᱟᱹᱲ ᱨᱮᱭᱟᱜ ᱚᱱᱟ ᱵᱷᱩᱢᱵᱩᱠᱮᱢ ᱵᱷᱩᱢᱵᱩᱠ ᱠᱮᱫᱟ ᱟᱞᱮᱭᱟᱜ ᱢᱚᱱᱮ ᱚᱱᱛᱚᱨ ᱨᱮ ᱯᱨᱚᱵᱷᱩ, ᱚᱱᱟ ᱞᱟᱹᱜᱤᱫ ᱛᱮᱞᱮ ᱥᱟᱨᱦᱟᱣᱮᱫ ᱢᱮᱭᱟ᱾ ᱫᱮᱞᱟ ᱵᱚᱱ ᱛᱷᱟᱭᱚ ᱟᱭᱟ ᱤᱥᱚᱨ ᱵᱟᱵᱟ᱾ Hallelujah. Yes, Lord, we love you. ᱯᱨᱚᱵᱷᱩ, ᱟᱢ ᱞᱮ ᱫᱩᱞᱟᱹᱲᱮᱫ ᱢᱮᱭᱟ, ᱟᱢ ᱞᱮ ᱥᱟᱨᱦᱟᱣᱮᱫ ᱢᱮᱭᱟ, ᱚᱱᱟ ᱫᱩᱞᱟᱹᱲ ᱞᱟᱹᱜᱤᱫ ᱛᱮ ᱚᱠᱟ ᱟᱞᱮᱭᱟᱜ ᱢᱚᱱᱮ ᱚᱱᱛᱚᱨ ᱨᱮᱢ ᱵᱷᱩᱢᱵᱩᱠ ᱦᱚᱪᱚ ᱟᱠᱟᱫ᱾ ᱦᱟᱞᱮᱞᱩᱭᱟ᱾